ᱢᱟᱲᱟᱝ ᱨᱮ ᱤᱥᱥᱚᱨᱟᱜ ᱥᱟᱨᱦᱟᱣ ᱟᱨ ᱢᱚᱦᱤᱢᱟ ᱦᱩᱭᱩᱜ ᱛᱟᱭ, ᱮᱱᱛᱮ ᱩᱱᱤᱭᱟᱜ ᱫᱟᱭᱟ ᱫᱩᱞᱟᱹᱲ ᱤᱭᱟᱹ ᱛᱮᱜᱮ ᱟᱵᱚ ᱡᱚᱛᱚ ᱠᱚ ᱛᱮᱦᱮᱧ ᱦᱟᱹᱵᱤᱡ ᱢᱚᱡᱽ ᱱᱟᱯᱟᱭ ᱢᱮᱱᱟᱜ ᱵᱚᱱᱟ᱾ ᱤᱧ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱭᱩᱴᱩᱵᱽ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱟᱯᱮ ᱡᱚᱛᱚ ᱠᱚ ᱢᱚᱱ ᱚᱱᱛᱚᱨ ᱠᱷᱚᱱ ᱟᱛᱟᱝ ᱫᱟᱨᱟᱢᱮᱫ ᱯᱮ ᱠᱟᱱᱟ, ᱡᱚᱛᱚ ᱠᱚ ᱡᱤᱥᱩ ᱢᱟᱨᱟᱝ᱾ ᱛᱮᱦᱮᱧᱟᱜ ᱵᱷᱤᱰᱤᱭᱳ ᱨᱮ ᱟᱹᱰᱤ ᱢᱚᱡᱽ ᱪᱮᱪᱮᱫᱟᱜ ᱵᱚᱱ ᱧᱟᱢᱟ, ᱚᱱᱟᱛᱮ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱟᱹᱰᱤ ᱢᱚᱱᱮ ᱞᱟᱜᱟᱣ ᱠᱟᱛᱮ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ᱾ ᱧᱮᱞ ᱢᱮ, ᱟᱹᱰᱤ ᱢᱚᱡᱽ ᱪᱮᱪᱮᱫᱟᱜ ᱮᱢ ᱧᱟᱢᱟ᱾ ᱛᱮᱦᱮᱧᱟᱜ ᱵᱷᱤᱰᱤᱭᱳ ᱨᱮᱵᱚᱱ ᱧᱮᱞᱟ ᱟᱨ ᱵᱚᱱ ᱵᱟᱰᱟᱭᱟ ᱪᱮᱫ ᱞᱮᱠᱟ ᱫᱷᱟᱹᱨᱛᱤ ᱛᱟᱲᱟᱢ ᱴᱩᱰᱟᱹᱝ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱛᱢᱤᱠ ᱡᱤᱭᱚᱱ ᱞᱟᱹᱜᱤᱫ ᱪᱮᱫ ᱞᱮᱠᱟ ᱡᱟᱜᱣᱟᱨ ᱠᱟᱭ ᱛᱟᱦᱮᱱ ᱦᱩᱭᱩᱜᱼᱟ, ᱥᱮ ᱟᱨ ᱵᱟᱝ ᱡᱟᱜᱣᱟᱨ ᱠᱟᱭ ᱛᱟᱦᱮᱱ ᱠᱷᱟᱡ ᱪᱮᱫ ᱚᱱᱟ ᱨᱮᱭᱟᱜ ᱠᱩᱲᱟᱹᱭ ᱫᱚ ᱦᱩᱭᱩᱜᱼᱟ ᱟᱨ ᱪᱮᱫ ᱢᱩᱥᱠᱤᱞᱟᱜ ᱦᱤᱡᱩᱜᱼᱟ, ᱱᱚᱣᱟ ᱯᱩᱥᱴᱟᱹᱣ ᱛᱮᱵᱚᱱ ᱵᱟᱰᱟᱭᱟ᱾ ᱟᱫᱚᱧ ᱞᱟᱹᱭ ᱠᱮᱭᱟ, ᱱᱚᱣᱟ ᱪᱮᱱᱮᱞ ᱨᱮᱭᱟᱜ ᱱᱚᱣᱟ ᱵᱷᱤᱰᱤᱭᱳ ᱛᱮᱦᱮᱧ ᱯᱟᱹᱦᱤᱞ ᱫᱚᱢ ᱟᱢᱮᱢ ᱧᱮᱞ ᱫᱟ ᱟᱨ ᱵᱟᱢ ᱥᱟᱵᱥᱠᱨᱟᱭᱤᱵ ᱠᱟᱜᱼᱟ, ᱢᱟ ᱥᱟᱵᱥᱠᱨᱟᱭᱤᱵ ᱢᱮ ᱟᱨ ᱚᱱᱟ ᱵᱮᱞ ᱟᱭᱠᱚᱱ ᱵᱟᱴᱚᱱ ᱦᱚᱸ ᱫᱟᱵᱟᱣ ᱢᱮ, ᱡᱮᱢᱚᱱ ᱡᱚᱛᱚ ᱱᱳᱴᱤᱯᱷᱤᱠᱮᱥᱚᱱ ᱵᱷᱤᱰᱤᱭᱳ ᱨᱮᱭᱟᱜ ᱟᱢᱮᱢ ᱧᱟᱢ ᱟᱨ ᱨᱳᱡᱽ ᱦᱤᱞᱳᱜ ᱵᱷᱤᱰᱤᱭᱳ ᱧᱮᱞ ᱠᱟᱛᱮ ᱤᱥᱥᱚᱨᱟᱜ ᱠᱟᱛᱷᱟ ᱨᱮ ᱟᱢᱮᱢ ᱞᱟᱦᱟ ᱤᱫᱤ ᱟᱨ ᱤᱥᱥᱚᱨᱟᱜ ᱵᱷᱚᱨ ᱟᱢᱮᱢ ᱧᱟᱢ᱾ ᱟᱨ ᱱᱚᱣᱟ ᱟᱞᱯᱷᱟ ᱳᱢᱮᱜᱟ ᱥᱚᱢᱵᱟᱫ ᱭᱩᱴᱩᱵᱽ ᱠᱷᱚᱡ, ᱱᱚᱣᱟ ᱪᱮᱱᱮᱞ ᱠᱷᱚᱡ ᱡᱟᱣᱜᱮ ᱱᱚᱣᱟ ᱟᱞᱮ ᱴᱤᱢ ᱨᱮᱱ ᱡᱚᱛᱚ ᱦᱚᱲ ᱟᱯᱮ ᱞᱟᱹᱜᱤᱫ ᱞᱮ ᱠᱚᱭ ᱡᱚᱝ ᱫᱟ, ᱤᱥᱥᱚᱨ ᱡᱮᱢᱚᱱ ᱟᱡ ᱨᱮᱱ ᱜᱤᱫᱽᱨᱟᱹ ᱠᱚᱭ ᱫᱟᱭᱟᱣ ᱠᱚ᱾ ᱟᱫᱚ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱮᱦᱚᱵ ᱠᱷᱚᱡ ᱢᱩᱪᱟᱹᱫ ᱦᱟᱹᱵᱤᱡ ᱟᱹᱰᱤ ᱢᱚᱱᱮ ᱞᱟᱜᱟᱣ ᱠᱟᱛᱮ ᱧᱮᱞ ᱢᱮ ᱟᱨ ᱪᱮᱫ ᱢᱮ ᱟᱨ ᱤᱥᱥᱚᱨ ᱨᱮ ᱵᱷᱚᱨᱥᱟᱜ ᱢᱮ᱾ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱪᱮᱱᱮᱞ ᱨᱮᱭᱟᱜ ᱵᱷᱤᱰᱤᱭᱳ ᱠᱚ ᱧᱮᱞ ᱠᱟᱛᱮ ᱤᱥᱥᱚᱨ ᱯᱮ ᱥᱟᱨᱦᱟᱣ ᱫᱮ ᱠᱟᱱ, ᱥᱟᱶᱛᱮ ᱩᱱᱤᱭᱟᱜ ᱠᱟᱛᱷᱟ ᱞᱮᱠᱟᱛᱮ ᱯᱮ ᱪᱟᱞᱟᱜ ᱠᱟᱱ ᱟᱨ ᱱᱚᱣᱟ ᱪᱮᱱᱮᱞ ᱯᱮ ᱥᱟᱵᱥᱠᱨᱟᱭᱤᱵ ᱠᱟᱜ ᱞᱟᱹᱜᱤᱫ ᱤᱧ ᱥᱮᱡ ᱠᱷᱚᱡ ᱟᱨ ᱤᱧᱟᱹᱜ ᱴᱤᱢ ᱥᱮᱡ ᱠᱷᱚᱡ ᱟᱹᱰᱤ ᱟᱹᱰᱤ ᱥᱟᱨᱦᱟᱣ᱾ ᱛᱚᱵᱮ ᱛᱮᱦᱮᱧᱟᱜ ᱵᱷᱤᱰᱤᱭᱳ ᱨᱮᱭᱟᱜ ᱟᱥᱚᱞ ᱢᱚᱛᱞᱚᱵ ᱵᱟᱰᱟᱭ ᱞᱟᱹᱜᱤᱫ ᱫᱮᱞᱟ ᱥᱚᱥᱛᱚᱨ ᱠᱷᱚᱡ ᱢᱤᱫ ᱵᱟᱨ ᱠᱟᱹᱞᱤ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱢᱟᱨᱠ ᱮ ᱚᱞ ᱠᱟᱜ ᱵᱷᱟᱹᱜᱤ ᱥᱚᱢᱵᱟᱫ 13 ᱦᱟᱹᱴᱤᱧ, ᱯᱟᱲᱦᱟᱣ ᱛᱮᱫ ᱫᱚ 33 ᱠᱟᱹᱞᱤ ᱠᱷᱚᱡ 37 ᱠᱟᱹᱞᱤ ᱦᱟᱹᱵᱤᱡ᱾ ᱱᱚᱰᱮᱧ ᱯᱟᱲᱦᱟᱣ ᱛᱟᱵᱚᱱᱟ, ᱱᱚᱝᱠᱟ ᱞᱮᱠᱟ ᱚᱞ ᱟᱠᱟᱱᱟ, ᱢᱮᱱ ᱥᱚᱱᱛᱚᱨᱚᱜ ᱯᱮ, ᱡᱟᱜᱣᱟᱨ ᱠᱟᱭ ᱛᱟᱦᱮᱱ ᱯᱮ ᱟᱨ ᱠᱚᱭ ᱡᱚᱝ ᱯᱮ, ᱮᱱᱛᱮ ᱚᱠᱛᱮ ᱫᱚ ᱛᱤᱥ ᱪᱚᱝ ᱚᱱᱟ ᱫᱚ ᱵᱟᱯᱮ ᱵᱟᱰᱟᱭᱟ᱾ ᱚᱱᱟ ᱫᱚ ᱚᱲᱟᱜ ᱵᱟᱹᱜᱤ ᱠᱟᱛᱮ ᱵᱤᱫᱮᱥ ᱛᱮ ᱥᱮᱱ ᱟᱠᱟᱱ ᱦᱚᱲ ᱞᱮᱠᱟᱱᱟ᱾ ᱩᱱᱤ ᱫᱚ ᱟᱡ ᱨᱮᱱ ᱜᱩᱛᱤ ᱠᱚ ᱮᱠᱛᱤᱭᱟᱹᱨᱤᱭᱮ ᱮᱢᱟᱫ ᱠᱚᱣᱟ, ᱟᱯᱟᱱ ᱟᱹᱯᱤᱱ ᱠᱟᱹᱢᱤ ᱠᱚ ᱵᱟᱛᱞᱟᱣᱟᱫ ᱠᱚᱣᱟ ᱟᱨ ᱫᱩᱣᱟᱹᱨ ᱦᱚᱨᱦᱚᱭᱤᱡ ᱫᱚ ᱡᱟᱜᱣᱟᱨ ᱠᱟᱛᱮ ᱛᱟᱦᱮᱱᱮ ᱦᱩᱠᱩᱢ ᱦᱚᱴᱚᱣᱟᱫᱮᱭᱟ᱾ ᱚᱱᱟᱛᱮ ᱡᱟᱜᱣᱟᱨ ᱠᱟᱭ ᱛᱟᱦᱮᱱ ᱯᱮ, ᱮᱱᱛᱮ ᱵᱟᱯᱮ ᱵᱟᱰᱟᱭᱟ ᱚᱲᱟᱜ ᱠᱤᱥᱟᱹᱬ ᱫᱚ ᱛᱤᱱ ᱨᱮᱭᱮ ᱦᱤᱡᱩᱜᱼᱟ, ᱟᱹᱭᱩᱵ ᱥᱮ ᱛᱟᱞᱟ ᱧᱤᱫᱟᱹ ᱥᱮ ᱥᱤᱢ ᱨᱟᱜ ᱥᱮ ᱥᱮᱛᱟᱜ, ᱡᱮᱢᱚᱱ ᱟᱪᱠᱟ ᱜᱮ ᱦᱮᱡ ᱠᱟᱛᱮ ᱡᱟᱹᱯᱤᱫ ᱟᱠᱟᱫ ᱟᱞᱚᱭ ᱧᱟᱢ ᱯᱮ᱾ ᱢᱩᱪᱟᱹᱫᱟᱜ ᱠᱟᱹᱞᱤ ᱨᱮ ᱚᱞ ᱟᱠᱟᱱᱟ, ᱟᱨ ᱚᱠᱟᱴᱟᱜ ᱟᱯᱮᱧ ᱢᱮᱛᱟ ᱯᱮ ᱠᱟᱱ, ᱚᱱᱟ ᱫᱚ ᱥᱟᱱᱟᱢ ᱠᱚᱜᱮᱧ ᱢᱮᱛᱟ ᱠᱚ ᱠᱟᱱᱟ, ᱡᱟᱜᱣᱟᱨ ᱠᱟᱭ ᱛᱟᱦᱮᱱ ᱯᱮ᱾ ᱱᱚᱰᱮ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚ ᱛᱩᱞᱩᱡ ᱮ ᱜᱟᱞᱢᱟᱨᱟᱣ ᱫᱟ᱾ ᱟᱨ ᱱᱚᱣᱟ 33 ᱠᱟᱹᱞᱤ ᱠᱷᱚᱱ 37 ᱠᱟᱹᱞᱤ ᱦᱟᱹᱵᱤᱡ ᱯᱩᱱ ᱫᱷᱚᱢᱮ ᱢᱮᱱᱫᱟ, ᱡᱟᱜᱣᱟᱨ ᱠᱟᱭ ᱛᱟᱦᱮᱱ ᱯᱮ᱾ ᱟᱫᱚ ᱪᱮᱫᱟᱜ ᱱᱚᱣᱟ ᱠᱟᱹᱞᱤ ᱨᱮ, ᱱᱚᱣᱟ ᱯᱟᱴ ᱨᱮ ᱛᱮᱦᱮᱧ ᱯᱩᱱ ᱫᱚᱢ ᱞᱟᱜᱟᱛᱟᱨ ᱤᱱᱟᱹ ᱡᱟᱭᱜᱟ ᱨᱮᱜᱮ ᱠᱚ ᱜᱟᱞᱢᱟᱨᱟᱜ ᱠᱟᱱᱟ ᱟᱨ ᱯᱩᱱ ᱫᱚᱢ ᱞᱟᱜᱟᱛᱟᱨ ᱯᱨᱚᱵᱷᱩ ᱡᱤᱥᱩ ᱢᱟᱹᱥᱤ ᱢᱮᱱᱫᱟ, ᱛᱟᱛᱞᱮ ᱛᱟᱛᱞᱮ ᱢᱮᱱᱫᱟ, ᱡᱟᱜᱣᱟᱨ ᱠᱟᱭ ᱛᱟᱦᱮᱱ ᱯᱮ, ᱡᱟᱜᱣᱟᱨ ᱠᱟᱭ ᱛᱟᱦᱮᱱ ᱯᱮ? ᱟᱫᱚ ᱪᱮᱫᱟᱜ? ᱱᱚᱣᱟ ᱨᱮᱭᱟᱜ ᱟᱥᱚᱞ ᱢᱚᱛᱞᱚᱵ ᱫᱚ ᱪᱮᱫ ᱠᱟᱱᱟ? ᱪᱮᱫᱟᱜ ᱯᱨᱚᱵᱷᱩ ᱡᱤᱥᱩ ᱢᱟᱹᱥᱤ, ᱡᱚᱵᱠᱤ ᱩᱱᱠᱩ ᱪᱮᱞᱟ ᱠᱚᱫᱚ ᱵᱟᱠᱚ ᱡᱟᱹᱯᱤᱫ ᱠᱟᱜᱼᱟ, ᱮᱱ ᱨᱮᱦᱚᱸᱭ ᱢᱮᱛᱟᱣ ᱠᱚ ᱠᱟᱱᱟ, ᱡᱟᱜᱣᱟᱨ ᱠᱟᱭ ᱛᱟᱦᱮᱱ ᱯᱮ? ᱟᱫᱚ ᱱᱚᱣᱟ ᱡᱟᱜᱣᱟᱨ ᱠᱟᱭ ᱛᱟᱦᱮᱱ ᱫᱚ ᱪᱮᱫ ᱠᱟᱱᱟ? ᱫᱷᱟᱹᱨᱛᱤ ᱛᱟᱲᱟᱢ ᱥᱮᱫ ᱛᱮᱢᱟ, ᱥᱟᱝᱥᱟᱨᱤᱠ ᱥᱮᱫ ᱛᱮᱢᱟ ᱠᱚ ᱡᱟᱜᱣᱟᱨ ᱜᱮ, ᱵᱮᱸᱜᱮᱫ ᱠᱟᱜ ᱜᱮᱭᱟ ᱠᱚ, ᱵᱟᱠᱚ ᱡᱟᱹᱯᱤᱫ ᱠᱟᱜᱼᱟ ᱱᱩᱠᱩ ᱪᱮᱞᱟ ᱠᱚᱫᱚ᱾ ᱢᱮᱱᱠᱷᱟᱱ ᱮᱱᱦᱚᱸ ᱯᱨᱚᱵᱷᱩ ᱡᱤᱥᱩ ᱢᱟᱹᱥᱤ ᱢᱮᱛᱟ ᱠᱚ ᱠᱟᱱᱟ, ᱡᱟᱜᱣᱟᱨ ᱠᱟᱭ ᱛᱟᱦᱮᱱ ᱯᱮ, ᱠᱚᱭ ᱡᱚᱝ ᱯᱮ᱾ ᱢᱮᱛᱟᱜ ᱢᱮ, ᱱᱩᱠᱩ ᱫᱚ ᱟᱛᱢᱤᱠ ᱡᱤᱭᱚᱱ ᱨᱮ, ᱟᱛᱢᱤᱠ ᱛᱟᱲᱟᱢ ᱨᱮ, ᱟᱛᱢᱤᱠ ᱰᱟᱦᱟᱨ ᱨᱮᱭᱟᱜ ᱛᱟᱲᱟᱢ ᱨᱮ ᱡᱟᱜᱣᱟᱨ ᱠᱟᱭ ᱛᱟᱦᱮᱱ ᱞᱟᱹᱜᱤᱫ ᱱᱩᱠᱩᱭ ᱢᱮᱛᱟᱣ ᱠᱚ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱦᱚᱸ ᱟᱵᱚ ᱟᱵᱚᱣᱟᱜ ᱚᱲᱟᱜ ᱨᱮᱵᱚᱱ ᱡᱟᱹᱯᱤᱫ ᱮᱫ ᱠᱟᱱ ᱠᱷᱟᱱ, ᱱᱚᱣᱟ ᱦᱚᱲᱢᱚ ᱦᱟᱹᱴᱤᱧ ᱥᱮᱫ ᱞᱮᱠᱟ ᱛᱮᱵᱚᱱ, ᱢᱤᱫ ᱦᱚᱲ ᱡᱩᱫᱤ ᱡᱟᱦᱟᱸᱭ ᱡᱟᱹᱯᱤᱫ ᱮᱫ ᱠᱟᱱ ᱠᱷᱟᱡ, ᱩᱱᱤ ᱫᱚ ᱚᱱᱟ ᱦᱩᱫᱤᱥ ᱠᱚᱦᱚᱸ ᱵᱟᱭ ᱠᱟᱹᱢᱤᱭᱟ, ᱩᱱᱤ ᱫᱚ ᱪᱮᱫ ᱦᱚᱸ ᱵᱟᱭ ᱟᱸᱡᱚᱢ ᱫᱟᱲᱮᱭᱟᱜᱼᱟ, ᱩᱱᱤ ᱫᱚ ᱪᱮᱫ ᱜᱮ ᱵᱟᱭ ᱫᱤᱥᱟᱹᱭᱟ᱾ ᱤᱱᱟᱹ ᱥᱚᱢᱚᱭ ᱠᱷᱚᱱ ᱩᱱᱤ ᱥᱩᱨ ᱠᱷᱚᱱ ᱡᱟᱦᱟᱱᱟᱜ ᱮᱢ ᱦᱟᱞᱟᱝ ᱤᱫᱤᱭ ᱨᱮᱦᱚᱸ ᱵᱟᱭ ᱫᱤᱥᱟᱹᱭᱟ᱾ ᱡᱟᱹᱯᱤᱫ ᱞᱮᱠᱷᱟᱡ ᱫᱚ ᱦᱚᱲᱢᱚ ᱡᱚᱛᱚ ᱥᱛᱷᱤᱨ ᱪᱟᱵᱟᱜ ᱠᱟᱱᱟ, ᱛᱷᱤᱨ ᱪᱟᱵᱟᱜ ᱠᱟᱱᱟ, ᱵᱟᱭ ᱠᱟᱹᱢᱤᱭᱮᱫᱟ, ᱦᱚᱲᱢᱚ ᱠᱟᱹᱢᱤᱭᱮ ᱵᱚᱱᱫ ᱫᱟ, ᱵᱟᱭ ᱫᱤᱥᱟᱹᱭᱟ᱾ ᱩᱱ ᱡᱚᱠᱷᱮᱡ ᱫᱚ ᱵᱟᱵᱚᱱ ᱫᱤᱥᱟᱹᱭᱮᱫᱟ᱾ ᱯᱨᱚᱛᱮᱠ ᱦᱚᱲ ᱟᱵᱚ ᱛᱮᱦᱮᱧ ᱵᱚᱱ ᱡᱟᱹᱯᱤᱫ ᱫᱟ, ᱡᱟᱹᱯᱤᱫ ᱚᱠᱛᱮ ᱨᱮᱫᱚ ᱪᱮᱫ ᱜᱮ ᱵᱟᱝ ᱫᱤᱥᱟᱹᱜ ᱠᱟᱱᱟ᱾ ᱟᱫᱚ ᱯᱨᱚᱵᱷᱩ ᱡᱤᱥᱩ ᱢᱟᱹᱥᱤ ᱱᱚᱰᱮ ᱟᱡᱨᱮᱱ ᱪᱮᱞᱟ ᱠᱚᱭ ᱡᱟᱜᱣᱟᱨ ᱠᱟᱭ ᱛᱟᱦᱮᱱ ᱞᱟᱹᱜᱤᱫ ᱢᱮᱛᱟᱣ ᱠᱚ ᱠᱟᱱᱟ᱾ ᱵᱟᱭᱵᱮᱞ ᱠᱷᱚᱡ ᱯᱩᱱ ᱦᱚᱲ ᱵᱟᱵᱚᱫ ᱨᱮᱵᱚᱱ ᱧᱮᱞᱟ, ᱚᱠᱚᱭ ᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ, ᱦᱚᱲᱢᱚ ᱦᱟᱹᱴᱤᱧ ᱨᱮᱭᱟᱜ ᱡᱟᱹᱯᱤᱫ ᱟᱹᱰᱤ ᱵᱟᱹᱲᱤᱡ ᱡᱟᱭᱜᱟ ᱨᱮᱠᱚ ᱡᱟᱹᱯᱤᱫ ᱠᱮᱫᱟ, ᱵᱟᱹᱲᱤᱡ ᱥᱚᱢᱚᱭ ᱨᱮᱠᱚ ᱡᱟᱹᱯᱤᱫ ᱠᱮᱫᱟ, ᱟᱨ ᱤᱥᱚᱨᱟᱜ ᱟᱛᱢᱤᱠ ᱵᱷᱚᱨ ᱠᱷᱚᱡ, ᱠᱚ ᱩᱱᱠᱩ ᱫᱚᱠᱚ ᱤᱲᱟᱝ ᱱᱟ, ᱛᱚᱯᱟᱜ ᱱᱟᱠᱚ, ᱥᱟᱺᱜᱤᱧ ᱱᱟᱠᱚ᱾ ᱟᱫᱚ ᱩᱱᱠᱩ ᱵᱚᱱ ᱧᱮᱞ ᱠᱚᱣᱟ, ᱯᱩᱱ ᱦᱚᱲ ᱱᱚᱝᱠᱟᱱ ᱦᱚᱲ ᱠᱚ ᱛᱟᱦᱮᱸ ᱠᱟᱱᱟ, ᱚᱠᱚᱭ ᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱥᱟᱨᱤᱨᱤᱠ ᱡᱟᱹᱯᱤᱫ, ᱵᱟᱹᱲᱤᱡ ᱡᱟᱭᱜᱟ ᱨᱮᱠᱚ ᱡᱟᱹᱯᱤᱫ ᱠᱮᱫᱟ ᱟᱨ ᱤᱥᱚᱨᱟᱜ ᱟᱛᱢᱤᱠ ᱵᱷᱚᱨ ᱠᱷᱚᱡ ᱠᱚ ᱛᱚᱯᱟᱜ ᱮᱱᱟ ᱩᱱᱠᱩ ᱫᱚ᱾ ᱱᱚᱰᱮ ᱵᱚᱱ ᱧᱮᱞᱟ ᱡᱳᱱᱟ ᱱᱚᱵᱤ ᱨᱮᱭᱟᱜ ᱯᱩᱛᱷᱤ ᱟᱨ ᱯᱟᱹᱦᱤᱞ ᱦᱟᱹᱴᱤᱧ ᱯᱟᱲᱦᱟᱣ ᱛᱮᱫ ᱫᱚ ᱯᱟᱹᱦᱤᱞ ᱠᱟᱹᱞᱤ, 4 ᱠᱟᱹᱞᱤ ᱠᱷᱚᱡ 6 ᱠᱟᱹᱞᱤ ᱦᱟᱹᱵᱤᱡ᱾ ᱢᱮᱛᱟᱜ ᱢᱮ ᱡᱳᱱᱟ ᱯᱟᱹᱦᱤᱞ ᱦᱟᱹᱴᱤᱧ ᱯᱟᱲᱦᱟᱣ ᱛᱮᱫ ᱫᱚ 4 ᱠᱟᱹᱞᱤ ᱠᱷᱚᱱ 6 ᱠᱟᱹᱞᱤ ᱦᱟᱹᱵᱤᱡ᱾ ᱱᱚᱰᱮ ᱡᱳᱱᱟ ᱫᱚ ᱤᱥᱚᱨ ᱵᱟᱵᱟᱭ ᱢᱮᱛᱟᱣᱟᱭ ᱠᱟᱱᱟ, ᱵᱷᱟᱹᱜᱤ ᱥᱚᱢᱵᱟᱫ ᱞᱟᱹᱭ ᱞᱟᱹᱜᱤᱫ ᱱᱤᱱᱩᱭᱮ ᱛᱮᱭ ᱠᱩᱞᱤ ᱠᱟᱱᱟ᱾ ᱟᱵᱚ ᱵᱚᱱ ᱟᱸᱡᱚᱢ ᱠᱟᱜ ᱜᱮᱭᱟ ᱥᱮᱵᱚᱱ ᱯᱟᱲᱦᱟᱣ ᱠᱟᱜ ᱜᱮᱭᱟ, ᱱᱤᱱᱩᱭᱮ ᱛᱮᱭ ᱠᱩᱞᱤ ᱠᱟᱱᱟ᱾ ᱚᱸᱰᱮᱱ ᱠᱚ ᱦᱚᱲ ᱠᱚᱣᱟᱜ ᱚᱵᱚᱥᱛᱟ ᱫᱚ ᱟᱹᱰᱤ ᱵᱟᱹᱲᱤᱡ ᱜᱮᱭᱟ, ᱤᱥᱚᱨ ᱠᱷᱚᱡ ᱠᱚ ᱥᱟᱺᱜᱤᱧᱚᱜ ᱠᱟᱱᱟ᱾ ᱚᱱᱟ ᱤᱭᱟᱹᱛᱮ ᱢᱮᱱᱫᱟ, ᱵᱷᱟᱹᱜᱤ ᱥᱚᱢᱵᱟᱫ ᱞᱟᱹᱭ ᱞᱟᱹᱜᱤᱫ ᱫᱚ ᱪᱟᱞᱟᱜ ᱢᱮ᱾ ᱟᱫᱚ ᱡᱳᱱᱟ ᱫᱚ ᱪᱮᱫ ᱮ ᱪᱤᱠᱟᱭᱮᱫᱟ? ᱡᱟᱦᱟᱡᱽ ᱨᱮ ᱫᱮᱡ ᱠᱟᱛᱮ ᱱᱤᱱᱩᱭᱮ ᱛᱮ ᱵᱟᱝ ᱥᱮᱱ ᱠᱟᱛᱮ ᱩᱱᱤ ᱫᱚ ᱮᱴᱟᱜ ᱥᱮᱫ ᱮ ᱫᱟᱹᱲ ᱮᱫᱟ, "ᱤᱧ ᱫᱚ ᱵᱟᱹᱧ ᱫᱟᱲᱮᱭᱟᱜᱼᱟ, ᱤᱧ ᱫᱚ ᱵᱟᱹᱧ ᱫᱟᱲᱮᱭᱟᱜᱼᱟ᱾" ᱩᱱᱤ ᱢᱚᱱᱮ ᱨᱮᱭ ᱦᱩᱫᱤᱥᱮᱫ ᱠᱟᱱ ᱛᱟᱦᱮᱸᱱᱟ, "ᱤᱧ ᱫᱚ ᱵᱟᱹᱧ ᱞᱟᱹᱭᱟ", ᱞᱟᱡᱟᱜ ᱠᱟᱱᱟᱭ, ᱵᱚᱛᱚᱨᱚᱜ ᱠᱟᱱᱟᱭ᱾ ᱟᱨ ᱚᱠᱟᱛᱮ ᱡᱟᱦᱟᱡᱽ ᱨᱮ ᱫᱮᱡ ᱠᱟᱛᱮ ᱛᱟᱨᱥᱤᱥ ᱥᱮᱱᱟᱜ ᱡᱟᱦᱟᱡᱽ ᱨᱮᱭ ᱫᱮᱡ ᱮᱱᱟ ᱟᱨ ᱚᱱᱛᱮᱭ ᱪᱟᱞᱟᱜ ᱠᱟᱱᱟ᱾ ᱛᱚᱵᱮ ᱡᱟᱦᱟᱡᱽ ᱨᱮ ᱪᱮᱫ ᱪᱤᱠᱟᱹᱜ ᱠᱟᱱᱟ? ᱡᱟᱦᱟᱡᱽ ᱫᱚ ᱛᱤᱸᱜᱩᱜ ᱠᱟᱱᱟ, ᱵᱟᱝ ᱞᱟᱦᱟᱜ ᱠᱟᱱᱟ ᱡᱟᱦᱟᱡᱽ᱾ ᱛᱚᱵᱮ ᱮᱴᱟᱜ ᱠᱚᱦᱚᱸ ᱟᱹᱰᱤ ᱠᱚ ᱵᱷᱟᱵᱽᱱᱟ ᱪᱤᱱᱛᱟᱹᱜ ᱠᱟᱱᱟ, "ᱦᱟᱱᱠᱟᱭ ᱯᱮ, ᱱᱚᱝᱠᱟᱭ ᱯᱮ᱾" ᱟᱨ ᱱᱩᱭ ᱡᱳᱱᱟ ᱫᱚ ᱪᱮᱫ ᱮ ᱪᱤᱠᱟᱹᱭᱮᱫᱟ? ᱚᱱᱟ ᱡᱟᱦᱟᱡᱽ ᱨᱮ ᱡᱟᱹᱯᱤᱫ ᱠᱟᱜᱼᱟᱭ, ᱡᱟᱹᱯᱤᱫ ᱠᱟᱜᱼᱟᱭ᱾ ᱟᱨ ᱚᱱᱟ ᱡᱟᱦᱟᱡᱽ ᱫᱚ ᱩᱱᱩᱢᱚᱜ ᱞᱟᱹᱜᱤᱫᱚᱜ ᱠᱟᱱᱟ᱾ ᱦᱚᱲ ᱠᱚᱠᱚ ᱟᱠ ᱵᱟᱠᱟᱜ ᱠᱟᱱᱟ, ᱦᱚᱲ ᱠᱚ ᱦᱟᱱᱟ ᱥᱟ ᱠᱷᱚᱡ ᱱᱚᱣᱟ ᱥᱟ, ᱱᱚᱣᱟ ᱥᱟ ᱠᱷᱚᱡ ᱦᱟᱱᱟ ᱥᱟ, ᱟᱭᱢᱟ ᱦᱚᱲ ᱫᱚᱠᱚ ᱢᱮᱱᱫᱟ, "ᱱᱚᱝᱠᱟᱭ ᱯᱮ, ᱦᱟᱱᱠᱟᱭ ᱯᱮ᱾" ᱟᱨ ᱡᱳᱱᱟ ᱪᱮᱫ ᱚᱵᱚᱥᱛᱟ ᱨᱮ ᱢᱮᱱᱟᱭᱟ? ᱡᱟᱹᱯᱤᱫ ᱨᱮ ᱢᱮᱱᱟᱭᱟ᱾ ᱪᱮᱫᱟᱜ ᱛᱮ ᱱᱩᱭ ᱫᱚ ᱢᱤᱫᱴᱮᱡ ᱯᱟᱯ ᱠᱟᱜᱼᱟ᱾ ᱪᱮᱫ ᱮ ᱠᱟᱹᱭ ᱠᱟᱜᱼᱟ? ᱤᱥᱥᱚᱨ ᱚᱠᱟ ᱦᱩᱠᱩᱢᱮ ᱮᱢᱟᱣᱟᱫᱮ ᱛᱟᱦᱮᱸᱫ, ᱫᱩ ᱵᱷᱟᱹᱜᱤ ᱥᱚᱢᱵᱟᱫ ᱞᱟᱹᱭ ᱦᱟᱹᱴᱤᱧ ᱞᱟᱹᱜᱤᱫ ᱪᱟᱞᱟᱜ ᱢᱮ ᱱᱤᱱᱩᱭᱮ ᱛᱮ, ᱢᱮᱱᱠᱷᱟᱱ ᱱᱩᱭ ᱫᱚ ᱤᱥᱥᱚᱨᱟᱜ ᱦᱩᱠᱩᱢ ᱵᱮᱢᱟᱱᱚᱛ ᱠᱟᱛᱮ, ᱵᱟᱝ ᱫᱚᱦᱚ ᱠᱟᱛᱮ ᱱᱩᱭ ᱫᱚ ᱮᱴᱟᱜ ᱥᱮᱫ ᱮ ᱫᱟᱹᱲ ᱮᱫᱟ᱾ ᱟᱨ ᱥᱟᱶᱛᱮ ᱪᱮᱫ ᱦᱩᱭᱩᱜ ᱠᱟᱱᱟ ᱚᱱᱟ ᱨᱮᱭᱟᱜ ᱱᱟᱹᱛᱤᱡᱟ? ᱮᱴᱟᱜ ᱠᱚᱦᱚᱸ ᱢᱩᱥᱠᱤᱞ ᱨᱮ ᱠᱚ ᱯᱟᱲᱟᱣ ᱠᱟᱱᱟ, ᱚᱱᱟ ᱡᱟᱦᱟᱡᱽ ᱜᱮ ᱵᱟᱝ ᱞᱟᱦᱟᱜ ᱠᱟᱱᱟ, ᱵᱚᱛᱚᱨᱚᱜ ᱠᱟᱱᱟ ᱠᱚ, ᱟᱨ ᱱᱩᱭ ᱫᱚ ᱡᱟᱹᱯᱤᱫ ᱨᱮ ᱢᱮᱱᱟᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱦᱚᱸ ᱟᱵᱚᱣᱟᱜ ᱡᱤᱭᱚᱱ ᱨᱮ ᱚᱠᱟ ᱥᱚᱢᱚᱭ ᱱᱚᱝᱠᱟ ᱦᱤᱡᱩᱜ ᱠᱟᱱᱟ, ᱱᱚᱝᱠᱟᱱᱟᱜ ᱚᱠᱛᱮ ᱠᱚ ᱦᱤᱡᱩᱜ ᱠᱟᱱᱟ, ᱤᱥᱥᱚᱨ ᱚᱠᱟᱴᱟᱜ ᱟᱢᱮ ᱞᱟᱹᱭ ᱠᱟᱜ ᱢᱮ, ᱚᱱᱟ ᱵᱟᱝ ᱤᱭᱟᱹ ᱠᱟᱛᱮ ᱟᱢᱟᱜ ᱢᱚᱱᱮ ᱢᱚᱛᱞᱚᱵ ᱞᱟᱜᱟᱣ ᱠᱟᱛᱮ ᱜᱮ ᱮᱴᱟᱜ ᱮᱢ ᱪᱤᱠᱟᱭᱮᱫᱟ ᱛᱮᱦᱮᱧ᱾ ᱛᱚᱵᱮ ᱟᱢ ᱫᱚ ᱟᱢ ᱥᱟᱶ ᱥᱟᱶᱛᱮ ᱮᱴᱟᱜ ᱠᱚᱦᱚᱸ ᱟᱹᱰᱤ ᱢᱩᱥᱠᱤᱞ ᱨᱮᱠᱚ ᱯᱟᱲᱟᱜ ᱠᱟᱱᱟ᱾ ᱚᱱᱟ ᱤᱭᱟᱹᱛᱮ ᱱᱚᱣᱟ ᱠᱷᱚᱡ, ᱱᱩᱭ ᱡᱳᱱᱟᱣᱟᱜ ᱞᱟᱭᱤᱯᱷ ᱠᱷᱚᱡ, ᱱᱩᱭᱟᱜ ᱡᱤᱭᱚᱱ ᱠᱷᱚᱡ ᱪᱮᱪᱮᱫ ᱟᱜ ᱫᱚ ᱱᱚᱣᱟ ᱜᱮᱵᱚᱱ ᱧᱟᱢ ᱮᱫᱟ, ᱟᱵᱚ ᱤᱥᱚᱨᱟᱜ ᱦᱩᱠᱩᱢ ᱡᱮᱢᱚᱱ ᱵᱚᱱ ᱵᱟᱛᱟᱣ, ᱟᱨ ᱤᱥᱚᱨ ᱪᱮᱫ ᱟᱢᱟᱜ ᱡᱤᱭᱚᱱ ᱨᱮ ᱦᱚᱨ ᱟᱹᱭᱩᱨᱮᱫ ᱢᱮ ᱠᱟᱱᱟ, ᱩᱫᱩᱜ ᱟᱢ ᱠᱟᱱᱟᱭ, ᱚᱱᱟ ᱞᱮᱠᱟ ᱟᱢ ᱪᱟᱞᱟᱜ ᱢᱮ᱾ ᱞᱟᱦᱟ ᱥᱮᱫ ᱵᱚᱱ ᱞᱟᱦᱟᱜᱼᱟ᱾ ᱧᱟᱢ ᱟᱵᱚᱱ ᱵᱤᱪᱟᱹᱨ ᱠᱚ ᱨᱮᱭᱟᱜ ᱯᱩᱛᱷᱤ 16 ᱦᱟᱹᱴᱤᱧ 19 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱫᱚ ᱥᱟᱢᱥᱚᱱ ᱧᱩᱛᱩᱢᱟᱱ ᱢᱤᱫᱴᱮᱱ ᱟᱹᱰᱤ ᱫᱟᱲᱮᱭᱟᱱ ᱠᱚᱲᱟ ᱢᱮᱱᱟᱭᱟ᱾ ᱤᱥᱚᱨ ᱥᱮᱫ ᱠᱷᱚᱱ ᱩᱱᱤ ᱫᱚ ᱵᱷᱚᱨᱮ ᱧᱟᱢ ᱞᱮᱫᱟ᱾ ᱟᱨ ᱩᱱᱤ ᱫᱚ ᱢᱤᱫᱴᱮᱡ ᱱᱚᱣᱟ ᱜᱮ ᱵᱷᱚᱨ ᱫᱚ ᱧᱟᱢ ᱞᱮᱫᱟ, ᱟᱹᱰᱤ ᱫᱟᱲᱮᱭᱟᱱᱤᱡ ᱩᱱᱤ ᱫᱚ ᱦᱩᱭᱩᱜᱼᱟ᱾ ᱟᱨ ᱚᱱᱟ ᱜᱮ ᱢᱤᱫᱴᱮᱡ ᱞᱟᱹᱭ ᱞᱮᱫᱟ, ᱡᱮᱢᱚᱱ ᱵᱚᱦᱚᱜ ᱩᱵ ᱟᱞᱚ ᱠᱚ ᱜᱮᱫ ᱛᱟᱭ ᱩᱱᱤᱭᱟᱜ ᱫᱚ, ᱟᱞᱚ ᱠᱚ ᱠᱩᱴᱨᱟᱹᱭ ᱛᱟᱭ ᱵᱚᱦᱚᱜ ᱩᱵ, ᱛᱚᱵᱮ ᱟᱹᱰᱤ ᱫᱟᱲᱮᱭᱟᱱᱟ, ᱩᱱᱤᱭᱟᱜ ᱫᱟᱲᱮ ᱫᱚ ᱡᱟᱣᱜᱮ ᱛᱟᱦᱮᱱ ᱛᱟᱭᱟ᱾ ᱛᱚᱵᱮ ᱟᱹᱰᱤ ᱫᱟᱲᱮ ᱮ ᱛᱟᱦᱮᱸ ᱠᱟᱱ ᱠᱷᱟᱡ, ᱟᱰᱮ ᱯᱟᱥᱮ ᱨᱮᱱ ᱟᱭᱢᱟ ᱨᱚᱠᱚᱢ ᱦᱚᱲ ᱠᱚᱠᱚ ᱛᱟᱦᱮᱸ ᱠᱟᱱᱟ ᱩᱱ ᱡᱚᱠᱷᱮᱡ, ᱩᱱᱠᱩ ᱡᱚᱛᱚ ᱵᱟᱰᱟᱭ ᱥᱟᱱᱟᱭᱮᱫ ᱠᱚ ᱛᱟᱦᱮᱸᱧᱟ, ᱱᱩᱭ ᱠᱚᱲᱟᱣᱟᱜ ᱫᱟᱲᱮ ᱟᱨ ᱥᱚᱠᱛᱤ ᱫᱚ ᱪᱮᱫ ᱤᱭᱟᱹᱛᱮ ᱢᱮᱱᱟᱜᱼᱟ? ᱡᱚᱛᱚᱣᱟᱜ ᱛᱩᱭᱩ ᱠᱚᱭ ᱞᱟᱜᱟ ᱥᱟᱵ ᱫᱟᱲᱮᱭᱟᱠᱚ ᱠᱟᱱᱟ, ᱞᱟᱹᱲᱦᱟᱹᱭ ᱨᱮ ᱛᱟᱹᱨᱩᱵ ᱠᱚᱭ ᱚᱨ ᱪᱟᱜᱟᱲᱮᱫ ᱠᱚ ᱛᱟᱦᱮᱸᱧᱟ, ᱛᱟᱹᱨᱩᱵ ᱠᱚᱭ ᱞᱟᱜᱟ ᱥᱟᱵ ᱮᱫ ᱠᱚ ᱛᱟᱦᱮᱸᱧᱟ, ᱩᱱᱟᱹᱜ ᱫᱟᱲᱮ ᱛᱟᱦᱮᱸ ᱠᱟᱱ ᱛᱟᱭᱟ᱾ ᱛᱚᱵᱮ ᱟᱱᱫᱟᱡᱽ ᱞᱮᱜᱟᱭ ᱢᱮ, ᱛᱩᱭᱩ ᱠᱚ ᱞᱟᱜᱟ ᱠᱟᱛᱮ ᱥᱟᱵ ᱮᱫ ᱠᱚ ᱛᱟᱦᱮᱸᱧᱟ᱾ ᱛᱮᱦᱮᱧ ᱟᱵᱚ 1 ᱠᱤᱞᱳᱢᱤᱴᱟᱨ ᱵᱚ ᱵᱟᱹᱭ ᱵᱟᱹᱭ ᱛᱮᱵᱚᱱ ᱫᱟᱹᱲ ᱞᱮᱠᱷᱟᱡ ᱵᱚᱱ ᱞᱟᱸᱜᱟᱜ ᱠᱟᱱᱟ, ᱢᱮᱱᱠᱷᱟᱱ ᱩᱱᱤ ᱛᱩᱭᱩ ᱠᱚ ᱞᱟᱜᱟ ᱠᱟᱛᱮ ᱥᱟᱵ ᱮᱫ ᱠᱚ ᱛᱟᱦᱮᱸᱧᱟ, ᱩᱱᱟᱹᱜ ᱫᱟᱲᱮ, ᱦᱚᱲᱢᱚ ᱨᱮ ᱩᱱᱟᱹᱜ ᱯᱷᱩᱨᱛᱤ ᱛᱟᱦᱮᱸ ᱠᱟᱱᱟ᱾ ᱛᱚᱵᱮ ᱟᱰᱮ ᱯᱟᱥᱮ ᱨᱮᱱ ᱠᱤᱥᱟᱹᱬ ᱦᱚᱲ ᱟᱭᱢᱟ ᱫᱚ ᱩᱱᱤ ᱛᱩᱞᱩᱡ ᱠᱚ ᱨᱟᱸᱜᱟᱜ ᱠᱟᱱ ᱛᱟᱦᱮᱸᱧᱟ, ᱵᱟᱰᱟᱭ ᱥᱟᱱᱟᱭᱮᱫ ᱠᱚ ᱛᱟᱦᱮᱸᱧᱟ ᱪᱮᱫ ᱤᱭᱟᱹᱛᱮ ᱱᱩᱭ ᱫᱚ ᱩᱱᱟᱹᱜ ᱫᱟᱲᱮ ᱢᱮᱱᱟᱜ ᱛᱟᱭᱟ᱾ ᱟᱨ ᱢᱤᱫᱴᱮᱱ ᱢᱟᱹᱭᱡᱤ ᱩᱱᱤ ᱛᱟᱭᱱᱚᱢ ᱛᱮᱠᱚ CID ᱞᱮᱠᱟ ᱠᱚ ᱞᱟᱜᱟᱣ ᱠᱮᱫᱮᱭᱟ᱾ ᱩᱱᱤ ᱛᱟᱭᱱᱚᱢ ᱨᱮᱠᱚ ᱞᱟᱜᱟᱣ ᱠᱮᱫᱮᱭᱟ, ᱡᱮᱢᱚᱱ ᱩᱱᱤ ᱫᱚ ᱩᱱᱤᱭᱟᱜ ᱵᱷᱮᱫ ᱨᱮᱭᱟᱜ ᱠᱟᱛᱷᱟᱭ ᱵᱟᱰᱟᱭ, ᱩᱱᱤᱭᱟᱜ ᱫᱟᱲᱮ ᱥᱮ ᱥᱚᱠᱛᱤ ᱟᱨ ᱩᱱᱟᱹᱜ ᱯᱷᱩᱨᱛᱤ ᱪᱤᱠᱟᱛᱮ ᱦᱮᱱᱟᱜᱼᱟ ᱩᱱᱤᱭᱟᱜ ᱦᱚᱲᱢᱚ ᱨᱮ, ᱟᱥᱚᱞ ᱢᱚᱛᱞᱚᱵ ᱪᱮᱫ ᱠᱟᱱᱟ, ᱚᱱᱟ ᱢᱚᱛᱞᱚᱵ ᱵᱟᱰᱟᱭ ᱞᱟᱹᱜᱤᱫ ᱢᱤᱫᱴᱮᱱ ᱫᱟᱹᱞᱤᱞᱟ ᱧᱩᱛᱩᱢᱟᱱ ᱢᱤᱫᱴᱮᱱ ᱢᱟᱹᱭᱡᱤ ᱩᱱᱤ ᱴᱷᱮᱡ ᱠᱚ ᱠᱩᱞ ᱠᱮᱫᱮᱭᱟ᱾ ᱟᱨ ᱩᱱᱤ ᱫᱚ, ᱟᱸᱡᱚᱢ ᱠᱟᱜ ᱜᱮᱭᱟ ᱵᱚᱱ ᱟᱵᱚ ᱠᱚ, ᱩᱱᱤ ᱫᱚ ᱟᱭᱟᱜ ᱫᱩᱞᱟᱹᱲ ᱨᱮᱭᱟᱜ ᱡᱷᱟᱹᱞᱤ ᱨᱮ ᱡᱷᱟᱹᱞᱤᱭᱮᱫᱮ ᱠᱟᱱᱟ᱾ ᱟᱨ ᱪᱮᱫ ᱪᱤᱠᱟᱹᱜ ᱠᱟᱱᱟ? ᱩᱱᱤ ᱥᱟᱢᱥᱚᱱ ᱦᱚᱸ ᱩᱱᱤᱭᱟᱜ ᱫᱩᱞᱟᱹᱲ ᱨᱮᱭᱟᱜ ᱡᱷᱟᱹᱞᱤ ᱨᱮᱭ ᱡᱷᱟᱹᱞᱤᱜ ᱠᱟᱱ ᱛᱟᱦᱮᱸᱧᱟ᱾ ᱩᱱᱟᱹᱜ ᱫᱤᱱ ᱚᱠᱚᱭ ᱦᱚᱸ ᱵᱟᱭ ᱞᱟᱹᱭ ᱟᱠᱚ ᱠᱟᱱ ᱛᱟᱦᱮᱸᱧᱟ, ᱤᱧᱟᱹᱜ ᱫᱟᱲᱮ ᱫᱚ ᱚᱠᱟᱨᱮ ᱢᱮᱱᱟᱜᱼᱟ, ᱪᱮᱫ ᱤᱭᱟᱹᱛᱮ ᱤᱥᱚᱨ ᱚᱠᱟ ᱴᱷᱮᱡ ᱵᱷᱚᱨ ᱠᱟᱹᱫᱤᱧᱟ ᱤᱧᱟᱹᱜ ᱡᱤᱭᱚᱱ ᱨᱮ, ᱡᱮ ᱠᱤ ᱚᱱᱟ ᱤᱭᱟᱹᱛᱮ ᱱᱚᱣᱟ ᱫᱟᱲᱮ ᱢᱮᱱᱟᱜᱼᱟ᱾ ᱟᱨ ᱪᱮᱫ ᱪᱤᱠᱟᱹᱜ ᱠᱟᱱᱟ? ᱩᱱᱤ ᱫᱟᱹᱞᱤᱞᱟ ᱧᱩᱛᱩᱢᱟᱱ ᱢᱟᱹᱭᱡᱩᱣᱟᱜ ᱫᱩᱞᱟᱹᱲ ᱨᱮᱭ ᱡᱷᱟᱹᱞᱤᱜ ᱠᱟᱱᱟ᱾ ᱟᱨ ᱚᱱᱟ ᱠᱟᱹᱞᱤ ᱵᱚᱱ ᱯᱟᱲᱦᱟᱣ ᱞᱮᱠᱷᱟᱡ, ᱩᱱᱤ ᱫᱚ ᱩᱱᱤᱭᱟᱜ ᱵᱩᱞᱩ ᱨᱮᱭ ᱜᱤᱛᱤᱡ ᱠᱟᱱᱟ᱾ ᱥᱟᱢᱥᱚᱱ ᱫᱚ ᱩᱱᱤᱭᱟᱜ ᱵᱩᱞᱩ ᱨᱮ ᱢᱤᱫ ᱫᱤᱱ ᱚᱱᱠᱟ ᱜᱮ ᱥᱮᱱ ᱠᱟᱛᱮ ᱜᱤᱛᱤᱡ ᱠᱟᱱᱟ᱾ ᱟᱨ ᱜᱤᱛᱤᱡ ᱛᱚᱨᱟ ᱩᱱᱤ ᱢᱟᱹᱭᱡᱩ, ᱫᱟᱹᱞᱤᱞᱟ ᱧᱩᱛᱩᱢᱟᱱ ᱩᱱᱤ ᱢᱟᱹᱭᱡᱩᱣᱟᱜ ᱵᱩᱞᱩ ᱨᱮ ᱚᱱᱠᱟᱭ ᱜᱤᱛᱤᱡ ᱮᱱ ᱠᱷᱟᱡ, ᱚᱱᱟᱛᱮ ᱡᱟᱹᱯᱤᱫ ᱠᱮᱫᱟ᱾ ᱡᱟᱹᱯᱤᱫ ᱠᱮᱫᱟᱭ᱾ ᱩᱱᱤᱭᱟᱜ ᱫᱩᱞᱟᱹᱲ ᱨᱮᱭᱟᱜ ᱡᱷᱟᱹᱞᱤ ᱨᱮᱭ ᱡᱷᱟᱹᱞᱤᱭᱮᱱᱟ᱾ ᱡᱚᱛᱚᱣᱟᱜ ᱮ ᱦᱤᱲᱤᱧ ᱠᱮᱫᱟ᱾ ᱤᱥᱚᱨ ᱚᱠᱟᱭ ᱵᱷᱚᱨ ᱤᱫᱤ ᱛᱟᱦᱮᱸᱫ, ᱚᱱᱟ ᱠᱚᱭ ᱦᱤᱲᱤᱧ ᱠᱮᱫᱟ᱾ ᱟᱨ ᱩᱱᱤ ᱢᱟᱹᱭᱡᱩᱣᱟᱜ ᱚᱱᱟ ᱯᱨᱮᱡᱮᱱᱴ ᱫᱩᱞᱟᱹᱲ, ᱩᱱᱤᱭᱟᱜ ᱦᱚᱲᱢᱚ ᱦᱟᱹᱴᱤᱧ ᱨᱮᱭᱟᱜ ᱫᱩᱞᱟᱹᱲ ᱨᱮ, ᱟᱨ ᱩᱱᱤᱭᱟᱜ ᱵᱩᱞᱩ ᱨᱮ ᱩᱱᱤ ᱫᱚᱭ ᱡᱟᱹᱯᱤᱫ ᱠᱮᱫᱟ᱾ ᱟᱨᱮ ᱡᱟᱹᱯᱤᱫ ᱠᱮᱫ ᱠᱷᱟᱡ, ᱵᱟᱹᱭᱨᱤ ᱠᱚᱠᱚ ᱛᱟᱦᱮᱸ ᱠᱟᱱ, ᱦᱚᱲ ᱠᱚ ᱛᱟᱦᱮᱸ ᱠᱟᱱ, ᱚᱠᱚᱭ ᱫᱚ ᱩᱱᱤ ᱴᱷᱮᱡ ᱠᱚ ᱠᱩᱞ ᱞᱮᱫᱮ ᱫᱟᱹᱞᱤᱞᱟ, ᱩᱱᱠᱩ ᱫᱚ ᱦᱮᱡ ᱠᱟᱛᱮ ᱚᱱᱟ ᱩᱵ ᱠᱚ ᱠᱩᱴᱨᱟᱹ ᱠᱮᱫ ᱛᱟᱭᱟ᱾ ᱟᱨ ᱵᱮᱨᱮᱫ ᱮᱱ ᱠᱷᱟᱡ ᱡᱚᱛᱚ ᱫᱟᱲᱮ ᱫᱚ ᱪᱟᱵᱟᱣ ᱟᱠᱟᱱ ᱛᱟᱭᱟ, ᱱᱤᱡᱩᱨ ᱪᱟᱵᱟᱭᱮᱱᱟᱭ, ᱥᱟᱫᱷᱟᱨᱚᱱ ᱢᱟᱱᱣᱟ ᱞᱮᱠᱟᱭᱮᱱᱟᱭ, ᱩᱱᱤᱭᱟᱜ ᱦᱚᱲᱢᱚ ᱠᱷᱚᱡ ᱫᱟᱲᱮ ᱫᱚ ᱪᱟᱵᱟᱭᱮᱱᱟ᱾ ᱛᱚᱵᱮ ᱱᱚᱰᱮ ᱵᱚᱱ ᱧᱮᱞ ᱮᱫᱟ, ᱱᱩᱭ ᱥᱟᱢᱥᱚᱱ ᱫᱚ ᱵᱟᱹᱲᱤᱡ ᱡᱟᱭᱜᱟ ᱨᱮ, ᱵᱟᱹᱲᱤᱡ ᱥᱚᱢᱚᱭ ᱨᱮᱭ ᱡᱟᱹᱯᱤᱫ ᱠᱮᱫᱟ᱾ ᱚᱸᱰᱮ ᱫᱚ ᱩᱱᱤ ᱥᱟᱢᱥᱚᱱ ᱫᱚ ᱡᱟᱹᱯᱤᱫ ᱨᱮᱭᱟᱜ ᱡᱟᱹᱨᱩᱲ ᱫᱚ ᱵᱟᱝ ᱛᱟᱦᱮᱸ ᱠᱟᱱᱟ᱾ ᱟᱨ ᱡᱟᱹᱯᱤᱫ ᱠᱮᱫ ᱛᱮ ᱩᱱᱤ ᱫᱚ ᱟᱛᱢᱤᱠ ᱨᱮᱭᱟᱜ ᱵᱷᱚᱨ ᱚᱠᱟᱭ ᱧᱟᱢ ᱞᱮᱫ ᱤᱥᱚᱨ ᱥᱮᱫ ᱠᱷᱚᱡ, ᱫᱟᱲᱮ ᱥᱚᱠᱛᱤ ᱚᱠᱟᱭ ᱧᱟᱢ ᱞᱮᱫ, ᱩᱵ ᱵᱟᱠᱚ ᱠᱩᱴᱨᱟᱹ ᱞᱮᱠᱷᱟᱡ ᱜᱮ ᱩᱱᱤ ᱫᱚ ᱫᱟᱲᱮ ᱛᱟᱦᱮᱸ ᱠᱚᱜ ᱛᱟᱭᱟ᱾ ᱢᱮᱱᱠᱷᱟᱱ ᱱᱩᱭ ᱫᱚ ᱫᱷᱟᱹᱨᱛᱤ ᱛᱟᱲᱟᱢ ᱨᱮᱭᱟᱜ ᱵᱟᱹᱲᱤᱡ ᱴᱷᱟᱹᱭ ᱨᱮᱭ ᱡᱟᱹᱯᱤᱫ ᱠᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱦᱚᱸ ᱟᱵᱚᱣᱟᱜ ᱡᱤᱭᱚᱱ ᱨᱮ ᱵᱟᱹᱲᱤᱡ ᱴᱷᱟᱹᱭ ᱨᱮ, ᱟᱵᱚᱣᱟᱜ ᱡᱤᱭᱚᱱ ᱨᱮ, ᱱᱚᱣᱟ ᱢᱟᱹᱥᱤᱦᱤ ᱡᱤᱭᱚᱱ ᱨᱮ, ᱠᱷᱨᱤᱥᱴᱟᱱ ᱡᱤᱭᱚᱱ ᱨᱮ ᱡᱩᱫᱤ ᱚᱠᱟ ᱡᱟᱭᱜᱟ ᱨᱮ ᱟᱢ ᱵᱟᱝ ᱡᱟᱹᱯᱤᱫ ᱨᱮᱭᱟᱜ ᱠᱟᱱ ᱛᱟᱢ, ᱥᱮ ᱩᱱᱤᱭᱟᱜ ᱠᱟᱛᱷᱟ ᱡᱩᱫᱤ ᱟᱢᱮᱢ ᱟᱸᱡᱚᱢᱮᱫ ᱠᱟᱱ ᱠᱷᱟᱡ, ᱥᱮ ᱢᱤᱢᱤᱫ ᱞᱟᱞᱚᱪ ᱛᱮ ᱟᱢ ᱵᱟᱹᱲᱤᱡ ᱥᱮᱫ ᱟᱹᱭᱩᱨ ᱫᱟᱲᱮᱭᱟᱢᱟ, ᱠᱟᱹᱭᱜᱷᱟᱹᱴ ᱥᱮᱫ ᱟᱹᱭᱩᱨ ᱫᱟᱲᱮᱭᱟᱢᱟ᱾ ᱱᱮᱛᱟᱨᱟᱜ ᱛᱮᱦᱮᱧᱟᱜ ᱥᱚᱢᱚᱭ ᱨᱮᱵᱚᱱ ᱧᱮᱞ ᱞᱮᱠᱷᱟᱡ, ᱱᱚᱣᱟ ᱞᱟᱴ ᱜᱷᱟᱴ ᱠᱟᱹᱢᱤ, ᱱᱚᱣᱟ ᱵᱮᱵᱷᱤᱪᱟᱨ, ᱢᱳᱵᱟᱭᱤᱞ ᱨᱮ, ᱯᱮᱯᱟᱨ ᱨᱮ, ᱟᱭᱢᱟ ᱡᱟᱭᱜᱟ ᱨᱮ ᱠᱷᱩᱞᱮ ᱟᱢ ᱛᱮᱦᱮᱧ ᱱᱚᱣᱟ ᱵᱮᱵᱷᱤᱪᱟᱨ ᱠᱟᱹᱢᱤ, ᱱᱚᱣᱟ ᱞᱟᱴ ᱜᱷᱟᱴ ᱠᱟᱹᱢᱤ ᱫᱚ ᱦᱩᱭᱩᱜ ᱠᱟᱱᱟ᱾ ᱞᱟᱴ ᱜᱷᱟᱴ ᱠᱟᱹᱢᱤ ᱱᱚᱝᱠᱟᱱᱟᱜ ᱱᱤᱛᱚᱜ ᱥᱚᱢᱚᱭ ᱨᱮ ᱵᱮᱱᱟᱣ ᱠᱟᱱᱟ, ᱢᱤᱫᱴᱤᱡ ᱯᱚᱭᱥᱟ ᱨᱳᱡᱽᱜᱟᱨ ᱨᱮᱭᱟᱜ ᱞᱮᱠᱟᱱᱟᱜ ᱟᱫᱷᱟᱨ ᱵᱮᱱᱟᱣ ᱠᱟᱱᱟ᱾ ᱟᱨ ᱵᱟᱹᱲᱤᱡ ᱥᱮᱫ ᱟᱭᱢᱟ ᱡᱩᱣᱟᱹᱱ ᱠᱚᱲᱟ ᱠᱩᱲᱤ ᱱᱚᱣᱟ ᱨᱮᱠᱚ ᱧᱩᱨᱩᱜ ᱠᱟᱱᱟ᱾ ᱨᱳᱡᱽᱜᱟᱨ ᱨᱮᱭᱟᱜ ᱢᱤᱫᱴᱮᱡ ᱟᱫᱷᱟᱨ ᱠᱚ ᱵᱮᱱᱟᱣ ᱟᱠᱟᱫ ᱛᱟᱠᱚᱣᱟ ᱟᱠᱚᱣᱟᱜ ᱡᱤᱭᱚᱱ ᱨᱮ᱾ ᱟᱨ ᱟᱹᱰᱤ ᱥᱟᱫᱷᱟᱨᱚᱱ ᱛᱟᱹᱨᱤᱠᱟᱛᱮ ᱛᱮᱦᱮᱧ ᱫᱚ ᱱᱚᱣᱟ ᱫᱚ ᱳᱯᱮᱱ ᱛᱮᱦᱮᱧᱟᱜ ᱰᱮᱴ ᱨᱮᱠᱚ ᱩᱫᱩᱜ ᱮᱫᱟ᱾ ᱟᱨ ᱱᱚᱣᱟ ᱠᱟᱹᱭ ᱨᱮ ᱛᱮᱦᱮᱧ ᱫᱩᱞᱟᱹᱲᱤᱭᱟᱹ ᱵᱚᱭᱦᱟ ᱢᱤᱥᱨᱟ ᱟᱢᱮᱢ ᱧᱩᱨᱩ ᱞᱮᱱᱠᱷᱟᱱ, ᱩᱱᱤ ᱥᱟᱢᱥᱚᱱ ᱞᱮᱠᱟᱱᱟᱜ ᱡᱤᱭᱚᱱ ᱦᱩᱭᱩᱜᱼᱟ᱾ ᱤᱥᱚᱨ ᱥᱮᱫ ᱠᱷᱚᱱ ᱵᱷᱚᱨ, ᱛᱮᱦᱮᱧ ᱤᱥᱚᱨ ᱟᱢᱮᱢ ᱯᱟᱸᱡᱟᱣ ᱠᱮᱫᱮ, ᱛᱮᱦᱮᱧ ᱩᱱᱤᱭᱟᱜ ᱠᱟᱛᱷᱟ ᱠᱚ ᱟᱢᱮᱢ ᱟᱸᱡᱚᱢᱮᱫ ᱨᱮᱦᱚᱸ, ᱟᱨ ᱱᱚᱝᱠᱟᱱᱟᱜ ᱥᱟᱢᱥᱚᱱ ᱞᱮᱠᱟᱱᱟᱜ ᱠᱟᱹᱭ ᱨᱮ ᱟᱢᱮᱢ ᱧᱩᱨᱩᱜ ᱠᱟᱱ ᱠᱷᱟᱡ, ᱟᱢ ᱫᱚ ᱵᱷᱟᱴᱠᱟᱜ ᱟᱢ ᱟᱨ ᱤᱥᱚᱨ ᱠᱷᱚᱱ ᱟᱢᱮᱢ ᱥᱟᱺᱜᱤᱧᱟ᱾ ᱤᱥᱚᱨ ᱚᱠᱟ ᱟᱢ ᱞᱟᱹᱜᱤᱫ ᱟᱹᱰᱤ ᱢᱟᱨᱟᱝ ᱵᱷᱚᱨᱮ ᱛᱮᱭᱟᱨ ᱟᱠᱟᱫ, ᱡᱟᱭᱡᱩᱜᱽ ᱡᱤᱭᱚᱱ ᱮᱢ ᱞᱟᱹᱜᱤᱫ, ᱚᱱᱟ ᱠᱷᱚᱡ ᱟᱢ ᱫᱚᱢ ᱥᱟᱺᱜᱤᱧᱚᱜᱼᱟ᱾ ᱚᱱᱟ ᱤᱭᱟᱹᱛᱮ ᱱᱚᱣᱟ ᱠᱷᱚᱡ, ᱥᱟᱢᱥᱚᱱᱟᱜ ᱱᱚᱣᱟ ᱠᱟᱹᱦᱱᱤ ᱠᱷᱚᱡ, ᱱᱚᱣᱟ ᱨᱤᱭᱮᱞ ᱜᱷᱚᱴᱚᱱᱟ ᱠᱷᱚᱡ ᱟᱵᱚ ᱵᱚᱱ ᱪᱮᱫ ᱫᱟ, ᱟᱵᱚ ᱵᱟᱝ ᱞᱟᱞᱚᱪᱚᱜ ᱡᱟᱹᱨᱩᱲ ᱠᱟᱱᱟ᱾ ᱤᱥᱚᱨ ᱟᱥᱚᱞ ᱢᱚᱛᱞᱚᱵ ᱚᱠᱟᱭ ᱮᱢ ᱠᱟᱜ ᱢᱮ, ᱚᱱᱟ ᱫᱚ ᱤᱥᱚᱨ ᱟᱨ ᱟᱢ ᱛᱟᱞᱟᱨᱮ ᱡᱚᱲᱟᱣ ᱡᱮᱢᱚᱱ ᱛᱟᱦᱮᱱ, ᱚᱱᱟ ᱫᱚ ᱟᱨ ᱮᱴᱟᱜ ᱤᱡ ᱟᱞᱚᱢ ᱵᱟᱰᱟᱭ ᱦᱚᱪᱚᱭᱮᱭᱟ᱾ ᱟᱢᱨᱮᱱ ᱵᱟᱹᱭᱨᱤ ᱛᱤᱥᱮ ᱵᱟᱰᱟᱭᱟ ᱟᱨ ᱟᱢᱟᱜ ᱡᱚᱛᱚ ᱵᱷᱚᱨ ᱠᱚᱫᱚ ᱩᱱᱤ ᱫᱚᱭ ᱪᱟᱵᱟ ᱜᱚᱫ ᱠᱟᱜᱼᱟ᱾ ᱥᱟᱢᱥᱚᱱ ᱫᱚ ᱩᱱᱤ ᱢᱟᱹᱭᱡᱩᱣᱟᱜ ᱞᱟᱞᱚᱪ ᱨᱮᱭ ᱧᱩᱨᱩᱭᱮᱱᱟ, ᱢᱟᱹᱭᱡᱩᱣᱟᱜ ᱢᱚᱡᱽ ᱢᱩᱴᱷᱟᱹᱱ ᱨᱮ ᱢᱚᱱᱮ ᱵᱟᱸᱫᱷᱟᱣᱮᱱ ᱛᱟᱭᱟ ᱟᱨ ᱮ ᱠᱟᱹᱭ ᱠᱮᱫᱟ ᱩᱱᱤ ᱫᱚ᱾ ᱴᱷᱤᱠ ᱜᱮᱭᱟ, ᱞᱟᱦᱟ ᱥᱮᱫ ᱵᱚᱱ ᱧᱮᱞᱟ᱾ ᱟᱯᱚᱥᱛᱚᱞ ᱠᱟᱹᱢᱤ ᱯᱩᱛᱷᱤ 20 ᱦᱟᱹᱴᱤᱧ, ᱯᱟᱲᱦᱟᱣ ᱛᱮᱫᱚ 7 ᱠᱟᱹᱞᱤ ᱠᱷᱚᱱ 12 ᱠᱟᱹᱞᱤ ᱦᱟᱹᱵᱤᱡ᱾ ᱡᱩᱫᱤ ᱱᱚᱣᱟ ᱯᱟᱴ ᱨᱮᱵᱚᱱ ᱯᱟᱲᱦᱟᱣ ᱞᱮᱠᱷᱟᱱ, ᱱᱚᱰᱮ ᱫᱚ ᱯᱚᱞᱩᱥ, ᱚᱠᱚᱭ ᱫᱚ ᱡᱤᱥᱩ ᱢᱟᱹᱥᱤᱭᱟᱜ ᱠᱟᱛᱷᱟᱭ ᱞᱟᱹᱭ ᱦᱟᱹᱴᱤᱧᱮᱫ ᱠᱟᱱ ᱛᱟᱦᱮᱸᱫ, ᱯᱚᱞᱩᱥ ᱫᱚ ᱡᱟᱭᱜᱟ ᱡᱟᱭᱜᱟ ᱨᱮ ᱥᱮᱱ ᱠᱟᱛᱮ ᱤᱥᱚᱨᱟᱜ ᱠᱟᱛᱷᱟ ᱠᱚᱭ ᱞᱟᱹᱭᱮᱫ ᱠᱟᱱ ᱛᱟᱦᱮᱸᱫ᱾ ᱟᱫᱚ ᱚᱱᱠᱟ ᱜᱮ ᱢᱤᱫᱴᱮᱡ ᱠᱚ ᱡᱟᱨᱣᱟ ᱟᱠᱟᱱ ᱛᱟᱦᱮᱸᱫ, ᱧᱤᱫᱟᱹ ᱨᱮᱭᱟᱜ ᱥᱚᱢᱚᱭ ᱛᱟᱦᱮᱸ ᱠᱟᱱᱟ, ᱧᱤᱫᱟᱹ ᱛᱟᱦᱮᱸ ᱠᱟᱱᱟ᱾ ᱟᱫᱚ ᱚᱸᱰᱮ ᱜᱮ ᱩᱱᱠᱩ ᱭᱳᱡᱽᱱᱟ ᱠᱚ ᱵᱮᱱᱟᱣᱮᱫ ᱠᱟᱱ ᱛᱟᱦᱮᱸᱫ, ᱜᱟᱯᱟ ᱫᱚ ᱦᱟᱱᱟ ᱴᱷᱟᱹᱭ ᱨᱮᱵᱚᱱ ᱞᱟᱹᱭᱟ᱾ ᱟᱨ ᱚᱸᱰᱮ ᱜᱮ ᱞᱟᱹᱭ ᱵᱩᱡᱷᱟᱹᱣ ᱠᱚ ᱠᱟᱱ ᱛᱟᱦᱮᱸᱫ ᱤᱥᱚᱨᱟᱜ ᱠᱟᱛᱷᱟ ᱪᱮᱫ ᱞᱮᱠᱟ ᱞᱟᱹᱭ ᱦᱩᱭᱩᱜᱼᱟ ᱟᱨ ᱪᱮᱫ ᱞᱮᱠᱟᱛᱮ ᱤᱥᱚᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱮᱢ ᱫᱮᱣᱟ ᱥᱮᱣᱟᱣᱟᱭᱟ᱾ ᱟᱨ ᱢᱤᱢᱤᱫ ᱭᱳᱡᱽᱱᱟ ᱠᱚ ᱚᱱᱠᱟ ᱠᱚ ᱵᱮᱱᱟᱣᱮᱫ ᱠᱟᱱ ᱛᱟᱦᱮᱸᱫ᱾ ᱟᱫᱚ ᱭᱩᱛᱩᱠᱷᱩᱥ ᱧᱩᱛᱩᱢᱟᱱ ᱢᱤᱫᱴᱮᱱ ᱩᱱᱤ ᱨᱮᱱ, ᱩᱱᱤᱭᱟᱜ ᱦᱚᱨᱛᱮ ᱪᱟᱞᱟᱜ ᱤᱡ ᱜᱮᱭ ᱛᱟᱦᱮᱸ ᱠᱟᱱᱟ, ᱢᱮᱛᱟᱜ ᱢᱮ ᱯᱚᱞᱩᱥ ᱥᱟᱶᱛᱮ ᱛᱟᱦᱮᱸ ᱢᱤᱫᱴᱮᱱ ᱵᱚᱭᱦᱟᱭ ᱛᱟᱦᱮᱸ ᱠᱟᱱᱟ, ᱭᱩᱛᱩᱠᱷᱩᱥ ᱧᱩᱛᱩᱢᱟᱱ᱾ ᱟᱫᱚ ᱱᱩᱭ ᱫᱚ ᱪᱚᱴ ᱠᱷᱤᱲᱠᱤ ᱟᱲᱮ ᱨᱮ, ᱡᱟᱱᱞᱟ ᱟᱲᱮ ᱨᱮ ᱫᱩᱲᱩᱵ ᱠᱟᱛᱮ ᱚᱱᱟ ᱯᱚᱞᱩᱥ ᱚᱠᱟᱭ ᱞᱟᱹᱭᱮᱫ ᱠᱟᱱ ᱛᱟᱦᱮᱸᱫ, ᱚᱱᱟᱭ ᱟᱸᱡᱚᱢᱮᱫ ᱠᱟᱱ ᱛᱟᱦᱮᱸᱫ᱾ ᱟᱫᱚ ᱪᱮᱫ ᱪᱤᱠᱟ ᱠᱮᱫᱟ? ᱱᱩᱭ ᱫᱚ ᱫᱩᱫᱲᱩᱢ ᱠᱮᱫᱮᱭᱟ ᱟᱨᱮ ᱡᱟᱹᱯᱤᱫ ᱠᱮᱫᱟ᱾ ᱩᱱᱤ ᱫᱚ ᱞᱟᱹᱞᱟᱹᱭ ᱨᱮᱜᱮ ᱢᱮᱱᱟᱭᱟ, ᱯᱚᱞᱩᱥ ᱫᱚ ᱞᱟᱹᱞᱟᱹᱭ ᱨᱮᱜᱮ ᱢᱮᱱᱟᱭᱟ, ᱢᱮᱱᱠᱷᱟᱱ ᱱᱩᱭ ᱫᱚᱭ ᱡᱟᱹᱯᱤᱫ ᱠᱮᱫᱟ᱾ ᱡᱟᱹᱯᱤᱫ ᱠᱮᱫ ᱠᱷᱟᱡ ᱪᱚᱴ ᱠᱷᱚᱱ ᱮ ᱧᱩᱨᱩᱭᱮᱱᱟ ᱟᱨ ᱧᱩᱨᱩ ᱠᱟᱛᱮ ᱮ ᱜᱚᱡ ᱮᱱᱟ ᱩᱱᱤ ᱫᱚ᱾ ᱯᱷᱮᱰ ᱠᱟᱛᱮ ᱠᱚ ᱧᱮᱞᱮ ᱠᱟᱱᱟ, ᱩᱱᱤ ᱫᱚᱭ ᱜᱚᱡ ᱠᱟᱱᱟ᱾ ᱩᱱᱤ ᱫᱚᱭ ᱚᱸᱰᱮ ᱫᱚᱭ ᱪᱤᱠᱟᱹᱭ ᱠᱟᱱ? ᱩᱫᱩᱜ, ᱠᱷᱟᱹᱞᱤ ᱫᱮᱠᱷᱟᱣᱟᱭᱮᱫ ᱠᱟᱱ ᱛᱟᱦᱮᱸᱱᱟᱭ᱾ ᱵᱟᱝᱢᱟᱧ ᱟᱸᱡᱚᱢ ᱫᱟ᱾ ᱟᱨ ᱞᱟᱯᱟᱨᱣᱟᱦᱤ ᱠᱟᱹᱢᱤ ᱩᱫᱩᱜ ᱠᱮᱫᱟ ᱟᱭᱟᱜ ᱫᱚ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱠᱷᱚᱡ ᱵᱚᱱ ᱪᱮᱫ ᱫᱟ, ᱟᱵᱚ ᱦᱚᱸ ᱟᱭᱢᱟ ᱫᱚᱢ ᱢᱤᱫᱴᱮᱱ ᱦᱚᱲ ᱠᱚ ᱴᱷᱮᱡ ᱩᱫᱩᱜᱚᱜ ᱞᱮᱠᱟ ᱱᱚᱝᱠᱟᱧ ᱠᱚᱭ ᱡᱚᱝ ᱫᱟ, ᱱᱚᱝᱠᱟᱧ ᱜᱤᱨᱡᱟᱹᱧ ᱪᱟᱞᱟᱜ ᱠᱟᱱᱟ, ᱱᱚᱝᱠᱟ ᱤᱧ ᱫᱚ ᱠᱷᱨᱤᱥᱴᱟᱱ ᱠᱟᱹᱱᱟᱹᱧ, ᱱᱚᱝᱠᱟ ᱢᱟᱥᱤᱦᱤ ᱡᱤᱭᱚᱱ ᱨᱮᱧ ᱛᱟᱲᱟᱢ ᱫᱟ, ᱢᱤᱫᱴᱮᱡ ᱩᱫᱩᱜ, ᱟᱹᱰᱤ ᱫᱷᱚᱨᱚᱢᱤᱠ ᱠᱟᱹᱱᱟᱹᱧ᱾ ᱟᱨ ᱩᱱᱤ ᱦᱚᱸ ᱚᱱᱠᱟᱭ ᱫᱮᱠᱷᱟᱜ ᱠᱟᱱ ᱛᱟᱦᱮᱸᱱᱟ ᱡᱚᱛᱚ ᱠᱚᱴᱷᱮᱡ᱾ ᱟᱨ ᱟᱭᱢᱟ ᱥᱚᱸᱜᱮ ᱠᱚᱠᱚ ᱛᱟᱦᱮᱸ ᱠᱟᱱᱟ, ᱵᱟᱝᱢᱟᱧ ᱟᱸᱡᱚᱢᱮᱫ ᱜᱮ, ᱟᱨᱮ ᱡᱟᱹᱯᱤᱫ ᱠᱮᱫᱟ, ᱡᱟᱹᱯᱤᱫ ᱠᱮᱫ ᱠᱷᱟᱡ ᱪᱚᱴ ᱠᱷᱚᱡ ᱧᱩᱨᱩᱭᱮᱱᱟ, ᱟᱨᱮ ᱜᱚᱡ ᱮᱱᱟ᱾ ᱛᱟᱭᱚᱢ ᱛᱮ ᱯᱚᱞᱩᱥ ᱯᱷᱮᱰ ᱠᱟᱛᱮ, ᱠᱚᱭ ᱡᱚᱝ ᱠᱟᱛᱮ ᱩᱱᱤ ᱵᱟᱧᱪᱟᱣ ᱞᱮᱫᱮ ᱜᱮᱭᱟ᱾ ᱟᱵᱚᱣᱟᱜ ᱡᱤᱭᱚᱱ ᱨᱮᱦᱚᱸ ᱚᱱᱠᱟ ᱜᱮ ᱦᱩᱭᱩᱜ ᱠᱟᱱᱟ, ᱟᱭᱢᱟ ᱫᱚᱢ ᱫᱤᱠᱷᱟᱣᱟ ᱡᱤᱭᱚᱱ, ᱩᱫᱩᱜᱚᱜ ᱡᱤᱭᱚᱱ ᱨᱮ ᱢᱮᱱᱟᱜ ᱵᱚᱱᱟ᱾ ᱩᱫᱩᱜᱚᱜ ᱡᱤᱭᱚᱱ ᱢᱮᱱᱟᱜ ᱵᱚᱱᱟ, ᱱᱚᱝᱠᱟ ᱤᱧ ᱫᱚ ᱫᱷᱚᱨᱚᱢ ᱦᱚᱲ ᱠᱟᱹᱱᱟᱹᱧ, ᱢᱮᱱᱠᱷᱟᱱ ᱞᱟᱯᱚᱨᱣᱟᱦᱤ ᱫᱚ ᱪᱮᱫ ᱠᱟᱱ ᱛᱟᱵᱚᱱᱟ? ᱟᱢ ᱩᱱᱤ ᱫᱚ ᱵᱟᱢ ᱟᱸᱡᱚᱢ ᱫᱟ, ᱮᱠᱮᱱ ᱩᱫᱩᱜᱚᱜ ᱞᱟᱹᱜᱤᱫ ᱠᱷᱟᱡ ᱫᱚ ᱚᱱᱮ ᱚᱱᱠᱟ ᱩᱱᱤ ᱭᱩᱛᱩᱠᱷᱩᱥ ᱨᱮ ᱚᱠᱟ ᱢᱩᱥᱠᱤᱞ ᱦᱮᱡ ᱮᱱ, ᱩᱱᱤ ᱫᱚᱭ ᱜᱚᱡ ᱮᱱᱟ, ᱪᱚᱴ ᱠᱷᱚᱡ ᱧᱩᱨᱩᱭᱮᱱᱟᱭ, ᱵᱟᱹᱲᱤᱡ ᱡᱟᱭᱜᱟ ᱨᱮ ᱡᱟᱹᱯᱤᱫ ᱠᱮᱫᱟ᱾ ᱡᱟᱹᱯᱤᱫ ᱨᱮᱭᱟᱜ ᱡᱟᱹᱨᱩᱲ ᱵᱟᱝ ᱛᱟᱦᱮᱸ ᱠᱟᱱᱟ ᱚᱸᱰᱮ, ᱚᱸᱰᱮ ᱫᱚ ᱤᱥᱚᱨᱟᱜ ᱠᱟᱛᱷᱟ ᱞᱟᱹᱭᱚᱜᱚᱜ ᱠᱟᱱ ᱛᱟᱦᱮᱸᱫ, ᱟᱸᱡᱚᱢ ᱨᱮᱭᱟᱜ ᱚᱠᱛᱮ ᱛᱟᱦᱮᱸ ᱠᱟᱱᱟ᱾ ᱟᱫᱚ ᱚᱱᱠᱟ ᱜᱮ ᱟᱵᱚᱣᱟᱜ ᱡᱤᱭᱚᱱ ᱨᱮᱦᱚᱸ ᱦᱩᱭᱩᱜ ᱠᱟᱱᱟ, ᱡᱩᱫᱤ ᱵᱚᱱ ᱞᱟᱯᱚᱨᱣᱟᱦᱤ ᱠᱷᱟᱡ ᱟᱵᱚᱣᱟᱜ ᱡᱤᱭᱚᱱ ᱨᱮ ᱟᱭᱢᱟ ᱢᱩᱥᱠᱤᱞ ᱠᱚ ᱦᱮᱡ ᱯᱟᱲᱟᱜ ᱠᱟᱱᱟ᱾ ᱞᱟᱦᱟ ᱥᱮᱫ ᱵᱚᱱ ᱧᱮᱞᱟ, ᱢᱟᱛᱷᱟᱭ ᱵᱷᱟᱹᱜᱤ ᱥᱚᱢᱵᱟᱫ 26 ᱦᱟᱹᱴᱤᱧ, ᱯᱟᱲᱦᱟᱣ ᱛᱮᱫᱚ 36 ᱠᱟᱹᱞᱤ ᱠᱷᱚᱡ 40 ᱠᱟᱹᱞᱤ ᱦᱟᱹᱵᱤᱡ᱾ ᱱᱚᱰᱮ ᱯᱨᱚᱵᱷᱩ ᱡᱤᱥᱩ ᱢᱟᱹᱥᱤ ᱟᱭᱟᱜ ᱫᱩᱠ ᱨᱮᱭᱟᱜ ᱥᱚᱢᱚᱭ ᱛᱤᱱᱨᱮ ᱪᱟᱞᱟᱜ ᱠᱟᱱ ᱛᱟᱦᱮᱸᱧᱟ, ᱟᱭᱟᱜ ᱜᱩᱡᱩᱜ ᱨᱮᱭᱟᱜ ᱚᱠᱛᱮ ᱛᱤᱱᱨᱮ ᱦᱤᱡᱩᱜ ᱠᱟᱱ ᱛᱟᱦᱮᱸᱧᱟ, ᱵᱟᱨ ᱵᱟᱨ ᱪᱮᱞᱟ ᱠᱚᱭ ᱢᱮᱛᱟ ᱠᱚ ᱠᱟᱱ ᱛᱟᱦᱮᱸᱫ, "ᱡᱟᱜᱟᱨ ᱠᱟᱭ ᱛᱟᱦᱮᱱ ᱯᱮ, ᱠᱚᱭ ᱡᱚᱝ ᱯᱮ, ᱪᱮᱫᱟᱜ ᱯᱮ ᱡᱟᱹᱯᱤᱫ ᱫᱟ, ᱠᱚᱭ ᱡᱚᱝ ᱯᱮ᱾" ᱟᱨ ᱩᱱᱠᱩ ᱦᱮᱡ ᱠᱟᱛᱮ ᱯᱨᱚᱵᱷᱩ ᱡᱤᱥᱩ ᱢᱟᱹᱥᱤ ᱩᱱᱠᱩ ᱠᱷᱚᱡ ᱥᱟᱺᱜᱤᱧ ᱥᱮᱱ ᱧᱚᱜ ᱠᱟᱛᱮ ᱠᱚᱭᱮᱫ ᱠᱟᱱ ᱛᱟᱦᱮᱸᱧᱟ, ᱠᱚᱭ ᱡᱚᱝ ᱵᱤᱱᱛᱤ ᱨᱮᱭ ᱛᱟᱦᱮᱱ ᱠᱟᱱ ᱛᱟᱦᱮᱸᱧᱟ᱾ ᱦᱮᱡ ᱠᱟᱛᱮ ᱧᱮᱞᱮᱫ ᱠᱚᱣᱟ ᱡᱟᱹᱯᱤᱫ ᱠᱟᱜ ᱠᱟᱱᱟ ᱠᱚ᱾ ᱟᱫᱚ ᱦᱮᱡ ᱠᱟᱛᱮ ᱩᱱᱠᱩᱭ ᱢᱮᱛᱟ ᱠᱚ ᱠᱟᱱᱟ, "ᱢᱤᱫ ᱜᱷᱟᱹᱲᱤ ᱵᱟᱯᱮ ᱡᱟᱜᱣᱟᱨ ᱫᱟᱲᱮᱭᱟᱜᱼᱟ, ᱵᱟᱯᱮ ᱵᱮᱸᱜᱮᱫ ᱫᱟᱲᱮᱭᱟᱜᱼᱟ, ᱠᱚᱭ ᱡᱚᱝ ᱯᱮ, ᱪᱮᱫᱟᱜ ᱯᱮ ᱡᱟᱹᱯᱤᱫ ᱫᱟ, ᱪᱮᱫᱟᱜ ᱯᱮ ᱡᱟᱹᱯᱤᱫ ᱫᱟ?" ᱵᱟᱨ ᱯᱮ ᱫᱷᱟᱣ ᱚᱱᱠᱟ ᱜᱮ ᱦᱮᱡ ᱥᱮᱱ, ᱦᱮᱡ ᱥᱮᱱ ᱠᱟᱛᱮ ᱧᱮᱞᱮᱫ ᱠᱚᱣᱟ, ᱩᱱᱠᱩ ᱫᱚ ᱡᱟᱹᱯᱤᱫ ᱨᱮᱜᱮᱭ ᱧᱟᱢᱮᱫ ᱠᱚᱣᱟ᱾ ᱟᱨ ᱪᱮᱫ ᱦᱤᱡᱩᱜ ᱠᱟᱱᱟ? ᱢᱩᱥᱠᱤᱞ ᱟᱫᱚ ᱦᱤᱡᱩᱜ ᱠᱟᱱᱟ᱾ ᱟᱨ ᱩᱱᱠᱩ ᱪᱮᱞᱟ ᱠᱚ ᱵᱟᱠᱚ ᱛᱤᱸᱜᱩ ᱠᱮᱴᱮᱡ ᱫᱟᱲᱮᱭᱟᱜ ᱠᱟᱱᱟ, ᱡᱚᱛᱚ ᱠᱚ ᱦᱟᱱᱛᱮ ᱱᱟᱛᱮ᱾ ᱯᱨᱚᱵᱷᱩ ᱡᱤᱥᱩ ᱢᱟᱹᱥᱤ ᱛᱤᱱᱨᱮ ᱥᱟᱵᱚᱜ ᱠᱟᱱᱟ, ᱥᱟᱵᱮ ᱠᱟᱱᱟ ᱠᱚ, ᱩᱱ ᱡᱚᱠᱷᱮᱡ ᱡᱚᱛᱚ ᱪᱮᱞᱟ ᱫᱚ ᱵᱟᱠᱚ ᱛᱤᱸᱜᱩ ᱴᱟᱨᱦᱟᱣ ᱫᱟᱲᱮᱭᱟᱜ ᱠᱟᱱᱟ, ᱡᱚᱛᱚ ᱠᱚ ᱫᱟᱹᱲ ᱫᱟ ᱚᱸᱰᱮ ᱠᱷᱚᱡ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱯᱟᱴ ᱠᱷᱚᱡ ᱱᱚᱣᱟ ᱜᱮ, ᱩᱱᱠᱩ ᱫᱚ ᱟᱹᱰᱤ ᱞᱟᱯᱟᱨᱣᱟᱦᱤᱭᱮᱫ ᱠᱟᱱ ᱛᱟᱦᱮᱸᱫ ᱠᱚ ᱠᱚᱭ ᱡᱚᱝ ᱨᱮ, ᱡᱟᱜᱣᱟᱨ ᱵᱟᱠᱚ ᱛᱟᱦᱮᱸ ᱠᱟᱱᱟ᱾ ᱟᱵᱚᱣᱟᱜ ᱡᱤᱭᱚᱱ ᱨᱮᱦᱚᱸ ᱚᱱᱠᱟ ᱜᱮ ᱢᱤᱫ ᱵᱟᱨ ᱱᱚᱝᱠᱟᱱᱟᱜ ᱠᱟᱹᱭ ᱦᱤᱡᱩᱜ ᱠᱟᱱᱟ, ᱚᱠᱟ ᱫᱚ ᱟᱵᱚᱣᱟᱜ ᱞᱟᱯᱚᱨᱣᱟᱦᱤ ᱤᱭᱟᱹᱛᱮ ᱤᱥᱥᱚᱨ ᱵᱟᱭ ᱠᱩᱥᱤᱜ ᱠᱟᱱᱟ᱾ ᱟᱵᱚᱣᱟᱜ ᱫᱮᱱᱤᱠ ᱡᱤᱭᱚᱱ ᱨᱮ ᱱᱚᱝᱠᱟᱱᱟᱜ ᱥᱚᱢᱚᱭ ᱦᱤᱡᱩᱜ ᱠᱟᱱᱟ, ᱟᱨ ᱚᱱᱟ ᱫᱚᱵᱚᱱ ᱰᱷᱤᱞᱟᱹ ᱰᱷᱤᱞᱤᱭᱮᱫᱟ᱾ ᱟᱪᱪᱷᱟᱧ ᱠᱚᱭ ᱡᱚᱝᱟ, ᱟᱪᱪᱷᱟ ᱦᱟᱸᱜ ᱱᱚᱣᱟ ᱫᱚᱧ ᱱᱚᱝᱠᱟᱭᱟ᱾ ᱫᱷᱟᱹᱨᱛᱤ ᱨᱮᱭᱟᱜ ᱡᱚᱛᱚ ᱠᱟᱹᱢᱤ ᱠᱚᱫᱚᱢ ᱫᱤᱥᱟᱹᱭᱮᱫᱟ, ᱜᱤᱫᱽᱨᱟᱹ ᱤᱫᱤ ᱦᱩᱭᱩᱜᱼᱟ, ᱯᱟᱲᱦᱟᱣ ᱦᱚᱪᱚᱭ ᱦᱩᱭᱩᱜᱼᱟ, ᱱᱚᱣᱟ ᱠᱟᱹᱢᱤ ᱦᱩᱭᱩᱜᱼᱟ, ᱚᱲᱟᱜ ᱥᱟᱯᱷᱟᱭ ᱦᱩᱭᱩᱜᱼᱟ, ᱠᱤᱪᱨᱤᱡ ᱦᱟᱛᱟᱣ ᱦᱩᱭᱩᱜᱼᱟ, ᱡᱚᱢᱟᱜ ᱦᱟᱛᱟᱣ ᱦᱩᱭᱩᱜᱼᱟ, ᱱᱟᱰᱮ ᱞᱮ ᱪᱟᱞᱟᱜᱼᱟ, ᱱᱚᱣᱟ ᱠᱚ ᱡᱚᱛᱚ ᱦᱩᱭᱩᱜ ᱠᱟᱱᱟ᱾ ᱢᱮᱱᱠᱷᱟᱱ ᱱᱤᱛᱚᱜ ᱫᱚ ᱵᱟᱹᱧ ᱠᱚᱭ ᱡᱚᱝᱟ, ᱱᱤᱭᱟᱹ ᱦᱟᱯᱛᱟ ᱫᱚ ᱜᱤᱨᱡᱟᱹ ᱵᱟᱹᱧ ᱪᱟᱞᱟᱜᱼᱟ, ᱟᱨ ᱱᱚᱣᱟ ᱵᱚᱪᱚᱱ ᱢᱟᱧ ᱟᱸᱡᱚᱢ ᱠᱟᱜ ᱜᱮ, ᱱᱚᱣᱟ ᱫᱚ ᱪᱮᱫ ᱤᱧ ᱟᱸᱡᱚᱢᱟ? ᱱᱚᱝᱠᱟ ᱦᱩᱫᱤᱥ ᱠᱚ ᱦᱤᱡᱩᱜ ᱠᱟᱱᱟ᱾ ᱛᱚᱵᱮ ᱟᱵᱚᱣᱟᱜ ᱡᱤᱭᱚᱱ ᱨᱮ ᱡᱩᱫᱤ ᱱᱚᱝᱠᱟ ᱵᱚᱱ ᱞᱟᱯᱚᱨᱣᱟᱦᱤᱭᱮᱫ ᱠᱟᱱ ᱠᱷᱟᱱ, ᱱᱚᱝᱠᱟ ᱠᱟᱹᱢᱤ ᱠᱚᱵᱚᱱ ᱰᱷᱤᱞᱟᱹ ᱰᱷᱤᱞᱤᱭᱮᱫ ᱠᱟᱱ ᱠᱷᱟᱱ, ᱤᱥᱥᱚᱨᱟᱜ ᱫᱩᱞᱟᱹᱲ ᱠᱷᱚᱱ ᱟᱵᱚ ᱵᱚᱱ ᱥᱟᱺᱜᱤᱧᱚᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱠᱚ ᱠᱟᱹᱞᱤ ᱠᱷᱚᱱ ᱟᱵᱚ ᱯᱩᱥᱴᱟᱹᱣ ᱛᱮᱵᱚᱱ ᱪᱮᱫ ᱫᱟ, ᱯᱨᱚᱵᱷᱩ ᱡᱤᱥᱩ ᱢᱟᱹᱥᱤ ᱚᱠᱟ ᱟᱡᱨᱮᱱ ᱪᱮᱞᱟ ᱠᱚᱭ ᱢᱮᱛᱟᱣ ᱠᱚ ᱠᱟᱱ ᱛᱟᱦᱮᱸᱫ, ᱡᱟᱜᱽᱣᱟᱨ ᱠᱟᱭ ᱛᱟᱦᱮᱱ ᱯᱮ᱾ ᱛᱮᱦᱮᱧ ᱱᱩᱠᱩ ᱯᱩᱱ ᱦᱚᱲ ᱚᱱᱟ ᱟᱠᱚᱣᱟᱜ ᱚᱱᱟ ᱡᱟᱭᱜᱟ ᱨᱮ, ᱜᱟᱞᱟᱛ ᱡᱟᱭᱜᱟ ᱨᱮᱠᱚ ᱡᱟᱹᱯᱤᱫ ᱠᱮᱫᱟ ᱟᱨ ᱤᱥᱥᱚᱨ ᱥᱮᱱᱟᱜ ᱚᱠᱟ ᱵᱷᱚᱨ ᱛᱟᱦᱮᱸ ᱠᱟᱱ, ᱚᱱᱟ ᱫᱚᱠᱚ ᱟᱫ ᱠᱮᱫᱟ᱾ ᱢᱩᱥᱠᱤᱞᱟᱜ ᱠᱚ ᱦᱮᱡ ᱯᱟᱲᱟᱣᱱᱟ᱾ ᱟᱵᱚᱣᱟᱜ ᱡᱤᱭᱚᱱ ᱨᱮ ᱛᱮᱦᱮᱧ ᱵᱟᱭᱵᱮᱞ ᱟᱵᱚᱭ ᱞᱟᱹᱭ ᱵᱚᱱ ᱠᱟᱱᱟ, ᱟᱵᱚ ᱱᱚᱝᱠᱟᱱᱟᱜ ᱱᱚᱣᱟ ᱢᱟᱹᱥᱤᱦᱤ ᱡᱤᱭᱚᱱ ᱨᱮ ᱯᱨᱚᱵᱷᱩ ᱡᱤᱥᱩ ᱢᱟᱹᱥᱤ ᱚᱠᱟ ᱵᱚᱱ ᱯᱟᱸᱡᱟᱣ ᱠᱟᱫᱮ, ᱱᱚᱣᱟ ᱡᱤᱭᱚᱱ ᱨᱮ ᱡᱮᱢᱚᱱ ᱡᱟᱜᱽᱣᱟᱨ ᱠᱟᱛᱮ ᱵᱚᱱ ᱛᱟᱦᱮᱱ, ᱠᱚᱭ ᱡᱚᱝ ᱨᱮᱵᱚᱱ ᱛᱟᱦᱮᱱ᱾ ᱟᱵᱚ ᱛᱮᱦᱮᱧ ᱯᱨᱚᱵᱷᱩ ᱡᱤᱥᱩ ᱢᱟᱹᱥᱤ ᱵᱚᱱ ᱯᱟᱸᱡᱟᱣ ᱠᱟᱫᱮ ᱠᱷᱟᱡ, ᱨᱳᱡᱽ ᱫᱤᱱᱟᱹᱢ ᱫᱤᱱ ᱵᱮᱞᱟ ᱵᱮᱞᱟ ᱠᱚᱭ ᱡᱚᱝ ᱨᱮ ᱪᱟᱢᱟᱲ ᱠᱟᱱ ᱛᱟᱦᱮᱱ ᱯᱮ᱾ ᱮᱠᱮᱱ ᱟᱢ ᱢᱚᱛᱚᱡ ᱵᱟᱝ, ᱜᱷᱟᱨᱚᱸᱡᱽ ᱨᱮᱱ ᱜᱤᱫᱟᱹᱨ ᱯᱤᱫᱟᱹᱨ, ᱡᱩᱨᱤ ᱯᱟᱹᱨᱤ, ᱜᱚ ᱵᱟᱵᱟ ᱡᱚᱛᱚ ᱢᱤᱞᱟᱹᱣ ᱠᱟᱛᱮ ᱠᱚᱭ ᱡᱚᱝ ᱨᱮ ᱛᱟᱦᱮᱱ ᱦᱩᱭᱩᱜᱼᱟ᱾ ᱩᱱᱤᱭᱟᱜ ᱠᱟᱛᱷᱟ ᱠᱚ ᱡᱟᱣᱜᱮ ᱫᱤᱥᱟᱹ ᱫᱚ ᱦᱩᱭᱩᱜᱼᱟ᱾ ᱟᱨ ᱚᱠᱟ ᱠᱟᱛᱷᱟ ᱞᱟᱹᱭ, ᱤᱥᱥᱚᱨᱟᱜ ᱠᱟᱛᱷᱟ ᱢᱤᱫᱴᱮᱡ ᱯᱩᱥᱴᱟᱹᱣ ᱫᱚᱵᱚᱱ ᱵᱟᱰᱟᱭ ᱠᱟᱜ, ᱤᱥᱥᱚᱨᱟᱜ ᱠᱟᱛᱷᱟ ᱫᱚ ᱛᱤᱥ ᱜᱮ ᱵᱟᱝ ᱢᱟᱨᱮᱜᱼᱟ, ᱱᱟᱣᱟ ᱟᱨ ᱱᱟᱣᱟ ᱜᱮ ᱛᱟᱦᱮᱱᱟ᱾ ᱱᱚᱣᱟ ᱫᱚᱧ ᱟᱸᱡᱚᱢ ᱠᱮᱫᱟ, ᱱᱚᱣᱟᱴᱟᱜ ᱫᱚ ᱵᱟᱹᱧ ᱟᱸᱡᱚᱢ, ᱱᱚᱣᱟ ᱫᱚᱧ ᱟᱸᱡᱚᱢ ᱠᱟᱜ ᱜᱮᱭᱟ᱾ ᱛᱤᱥ ᱜᱮ ᱵᱟᱝ, ᱟᱢ ᱞᱟᱹᱜᱤᱫ ᱯᱨᱚᱛᱮᱠ ᱫᱤᱱ ᱚᱱᱟ ᱫᱚ ᱵᱷᱚᱨᱟᱱᱟᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱟᱣᱜᱮ ᱱᱚᱣᱟ ᱠᱟᱛᱷᱟ ᱵᱚᱱ ᱫᱤᱥᱟᱹ ᱫᱚᱦᱚᱭᱟ᱾ ᱟᱨ ᱱᱩᱠᱩ ᱦᱚᱲ ᱠᱚ ᱡᱟᱹᱯᱤᱫ ᱞᱮᱫ, ᱱᱚᱝᱠᱟ ᱞᱟᱯᱟᱨᱣᱟᱦᱤ ᱟᱞᱚ ᱵᱚᱱ ᱦᱩᱭᱩᱜᱼᱟ, ᱱᱚᱝᱠᱟ ᱰᱷᱤᱞᱟᱹ ᱰᱷᱤᱞᱤ ᱟᱵᱚᱣᱟᱜ ᱡᱤᱭᱚᱱ ᱨᱮ ᱵᱟᱵᱚᱱ ᱠᱟᱹᱢᱤᱭᱟ᱾ ᱵᱤᱪ ᱠᱚᱢ ᱤᱥᱥᱚᱨ ᱡᱮᱢᱚᱱ ᱟᱵᱚ ᱵᱷᱚᱨ ᱵᱚᱱ ᱟᱨ ᱡᱟᱜᱽᱣᱟᱨ ᱠᱟᱛᱮ ᱵᱚᱱ ᱛᱟᱦᱮᱱᱟ, ᱠᱚᱭ ᱡᱚᱝ ᱨᱮ, ᱩᱱᱤᱭᱟᱜ ᱠᱟᱛᱷᱟ ᱯᱟᱲᱦᱟᱣ ᱨᱮ, ᱟᱨ ᱩᱱᱤ ᱪᱮᱫ ᱞᱮᱠᱟᱭ ᱟᱹᱭᱩᱨ ᱵᱚᱱ, ᱚᱱᱟ ᱠᱚ ᱠᱟᱛᱷᱟ ᱱᱚᱣᱟ ᱫᱮᱱᱤᱠ ᱡᱤᱭᱚᱱ ᱨᱮ ᱟᱵᱚ ᱥᱟᱵ ᱩᱨᱤᱡ ᱠᱟᱱ ᱵᱚᱱ ᱛᱟᱦᱮᱱᱟ, ᱡᱮᱢᱚᱱ ᱩᱱᱤ ᱫᱚᱭ ᱵᱷᱚᱨ ᱵᱚᱱ ᱟᱨ ᱟᱭᱟᱜ ᱫᱟᱭᱟ ᱞᱟᱛᱟᱨ ᱨᱮᱭ ᱫᱚᱦᱚ ᱵᱚᱱ᱾ ᱟᱨ ᱛᱮᱦᱮᱧ ᱚᱠᱟ ᱯᱨᱚᱵᱷᱩ ᱡᱤᱥᱩ ᱢᱟᱹᱥᱤ ᱵᱚᱱ ᱯᱟᱸᱡᱟᱣ ᱠᱮᱫᱮ, ᱚᱱᱟ ᱨᱮᱭᱟᱜ ᱟᱥᱚᱞ ᱵᱷᱚᱨ ᱚᱠᱟ ᱠᱟᱱ, ᱡᱟᱭᱡᱩᱜᱽ ᱡᱤᱭᱚᱱ ᱨᱮᱭᱟᱜ ᱢᱤᱫᱴᱮᱱ ᱟᱸᱥ, ᱚᱱᱟ ᱫᱚ ᱟᱵᱚᱣᱟᱜ ᱡᱤᱭᱚᱱ ᱨᱮ ᱡᱮᱢᱚᱱ ᱯᱩᱨᱟᱹ ᱱᱚᱝᱠᱟ ᱵᱤᱥᱣᱟᱹᱥ ᱠᱟᱛᱮ ᱛᱮᱦᱮᱧ ᱛᱟᱲᱟᱢ ᱦᱩᱭᱩᱜᱼᱟ᱾ ᱚᱱᱟ ᱤᱭᱟᱹᱛᱮ ᱛᱮᱦᱮᱧ ᱜᱮ ᱜᱚᱴᱟ ᱡᱚᱝ ᱢᱮ, ᱤᱥᱚᱨ ᱛᱩᱞᱩᱡ ᱥᱟᱵ ᱟᱠᱟᱱᱤᱧ ᱛᱟᱦᱮᱱᱟ᱾ ᱱᱩᱠᱩ ᱞᱮᱠᱟ ᱫᱚ, ᱛᱮᱦᱮᱧᱟᱜ ᱯᱟᱴ ᱨᱮ ᱚᱠᱟ ᱵᱚᱱ ᱧᱮᱞ ᱠᱮᱫ, ᱱᱩᱠᱩ ᱞᱮᱠᱟ ᱫᱚ ᱞᱟᱯᱟᱨᱣᱟᱦᱤ ᱦᱚᱲ ᱵᱟᱹᱧ ᱦᱩᱭᱩᱜᱼᱟ, ᱢᱤᱫᱴᱮᱡ ᱥᱟᱵ ᱞᱮᱠᱟᱱᱤᱧ ᱦᱚᱲᱤᱧ ᱦᱩᱭᱩᱜᱼᱟ᱾ ᱟᱨ ᱯᱟᱹᱛᱭᱟᱹᱣ ᱠᱟᱛᱮ ᱱᱚᱣᱟ ᱫᱷᱟᱹᱨᱛᱤ ᱛᱟᱲᱟᱢ ᱦᱩᱭᱩᱜᱼᱟ, ᱩᱱᱤᱭᱟᱜ ᱠᱟᱛᱷᱟ ᱨᱮ ᱥᱟᱵ ᱩᱨᱤᱡ ᱠᱚᱜ ᱦᱩᱭᱩᱜᱼᱟ᱾ ᱫᱷᱟᱹᱨᱛᱤ ᱛᱟᱲᱟᱢ ᱨᱮ ᱡᱟᱦᱟᱸᱭ ᱢᱟᱱᱣᱟ ᱨᱮ ᱟᱞᱚᱢ ᱵᱤᱥᱣᱟᱹᱥᱚᱜᱼᱟ, ᱤᱥᱚᱨ ᱟᱨ ᱟᱢ ᱛᱟᱞᱟᱨᱮ ᱢᱚᱡᱽ ᱛᱚᱱᱚᱞ ᱡᱮᱢᱚᱱ ᱛᱟᱦᱮᱱ, ᱡᱮᱢᱚᱱ ᱩᱱᱤ ᱵᱷᱚᱨᱟᱢ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱛᱮᱦᱮᱧᱟᱜ ᱵᱷᱤᱰᱤᱭᱳ ᱠᱚ ᱚᱠᱟ ᱵᱚᱪᱚᱱ ᱵᱚᱱ ᱟᱸᱡᱚᱢ ᱠᱟᱜ, ᱡᱮᱢᱚᱱ ᱜᱚᱲᱚ ᱟᱨᱮ ᱵᱷᱚᱨ ᱵᱚᱱ᱾ ᱤᱥᱚᱨ ᱟᱯᱮ ᱛᱩᱞᱩᱡ ᱮ ᱛᱟᱦᱮᱱ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱠᱷᱚᱡ ᱢᱚᱡᱽ ᱪᱮᱪᱮᱫ ᱮᱢ ᱧᱟᱢ ᱠᱟᱜᱼᱟ᱾ ᱠᱟᱹᱴᱤᱡ ᱢᱟᱪᱷᱟ ᱦᱚᱸ ᱟᱢᱨᱮ ᱦᱩᱫᱤᱥ ᱡᱩᱫᱤ ᱱᱤᱛᱚᱜ ᱦᱮᱡ ᱠᱟᱱ ᱠᱷᱟᱡ, ᱢᱟ ᱱᱚᱣᱟ ᱵᱷᱤᱰᱤᱭᱳ ᱥᱟᱵᱥᱠᱨᱟᱭᱤᱵ ᱢᱮ, ᱡᱮᱢᱚᱱ ᱟᱨᱦᱚᱸ ᱵᱷᱤᱰᱤᱭᱳ ᱚᱠᱟ ᱵᱮᱱᱟᱣ ᱟᱯᱞᱳᱰ ᱦᱩᱭᱩᱜ ᱱᱚᱣᱟ ᱨᱮ, ᱚᱱᱟ ᱠᱚ ᱡᱚᱛᱚ ᱱᱳᱴᱤᱯᱷᱤᱠᱮᱥᱚᱱ ᱟᱢᱮᱢ ᱧᱟᱢ ᱟᱨ ᱵᱷᱟᱹᱜᱤᱭᱟᱜ ᱠᱚᱢ ᱪᱮᱫ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱤᱫᱴᱮᱱ ᱢᱟᱨᱥᱟᱞ ᱠᱟᱱ ᱜᱤᱫᱽᱨᱟᱹ ᱟᱢ ᱦᱚᱸᱢ ᱦᱩᱭᱩᱜ, ᱢᱟᱨᱥᱟᱞ ᱠᱟᱱ ᱯᱨᱚᱵᱷᱩ ᱡᱤᱥᱩ ᱢᱟᱹᱥᱤ ᱨᱮᱱ ᱪᱮᱞᱟᱢ ᱦᱩᱭᱩᱜ᱾ ᱟᱫᱚ ᱧᱟᱯᱟᱢ ᱠᱟᱱᱟ ᱵᱚᱱ ᱫᱟᱨᱟᱭ ᱵᱷᱤᱰᱤᱭᱳ ᱨᱮ᱾ ᱟᱢ ᱞᱟᱹᱜᱤᱫ, ᱟᱯᱮ ᱞᱟᱹᱜᱤᱫ ᱡᱟᱣᱜᱮ ᱱᱚᱣᱟ ᱪᱮᱱᱮᱞ ᱠᱷᱚᱡ ᱠᱚᱭ ᱡᱚᱝ ᱦᱩᱭᱩᱜ ᱠᱟᱱᱟ᱾ ᱱᱚᱣᱟ ᱟᱥ ᱟᱨ ᱵᱷᱚᱨᱥᱟ ᱠᱟᱛᱮ ᱜᱮ ᱡᱮᱢᱚᱱ ᱤᱥᱥᱚᱨ ᱟᱯᱮᱭᱟᱜ ᱜᱷᱟᱨᱚᱸᱡᱽ ᱨᱮ ᱵᱷᱚᱨ ᱟᱨ ᱥᱩᱞᱩᱠ ᱟᱨ ᱱᱤᱨᱟᱹᱭ ᱛᱮ ᱫᱚᱦᱚ ᱯᱮ ᱡᱚᱛᱚ ᱦᱚᱲ᱾ ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ᱾ ᱟᱯᱮ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ᱾ ᱟᱯᱮ ᱡᱚᱛᱚ ᱠᱚ ᱡᱤᱥᱩ ᱢᱟᱨᱟᱝ᱾